ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱥᱟᱱᱟᱢ ᱠᱚᱜᱮ ᱯᱮ ᱱᱟᱯᱟᱭ ᱜᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱛᱮᱥᱟᱨ ᱟᱱᱟᱜ ᱯᱩᱨᱩᱞᱤᱭᱟᱹ ᱡᱮᱞᱟ ᱦᱮᱞᱢᱮᱞ ᱥᱟᱶᱛᱮ ᱢᱟᱹᱡᱷᱤ ᱢᱟᱯᱟᱡᱤ ᱜᱟᱞᱚᱪ ᱟᱠᱷᱲᱟ ᱦᱩᱭ ᱥᱟᱹᱛ ᱮᱱᱟ ᱟᱡᱚᱫᱤᱭᱟᱹ ᱵᱩᱨᱩ ᱟᱹᱫᱤᱵᱟᱹᱥᱤ ᱞᱮᱢᱯᱥ ᱰᱟᱹᱦᱤ ᱨᱮ ᱯᱟᱨᱚᱢᱮᱱ 14 ᱢᱟᱨᱪ ᱦᱤᱞᱳᱜ᱾ ᱫᱮᱞᱟ ᱛᱚᱵᱮ ᱚᱱᱟ ᱠᱚᱨᱮᱱᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱩᱱᱠᱩᱣᱟᱜ ᱢᱤᱫᱴᱟᱝ ᱛᱚᱛᱛᱷᱚ ᱠᱷᱚᱱ ᱱᱚᱣᱟᱧ ᱵᱟᱰᱟᱭ ᱟᱠᱟᱫᱟ, ᱚᱱᱟ ᱴᱩᱢᱫᱟ ᱯᱟᱣᱟᱨ ᱯᱨᱚᱡᱮᱠᱴ ᱠᱷᱟᱹᱛᱤᱨ 234 ᱦᱮᱠᱴᱚᱨ ᱨᱮᱱᱟᱜ ᱫᱟᱨᱮ ᱱᱟᱹᱲᱤ ᱩᱡᱟᱹᱲᱚᱜᱼᱟ᱾ 234 ᱦᱮᱠᱴᱚᱨ, ᱵᱟᱹᱧ ᱵᱟᱰᱟᱭᱟ ᱛᱤᱱᱟᱹᱜ ᱵᱤᱜᱷᱟᱹ ᱟᱨ ᱛᱤᱱᱟᱹᱜ ᱠᱟᱴᱷᱟ᱾ ᱚᱱᱟ ᱥᱟᱶ ᱥᱟᱶᱛᱮ ᱱᱚᱣᱟ ᱛᱚᱛᱛᱷᱚ ᱧᱟᱢ ᱟᱠᱟᱱᱟ, 67 ᱜᱚᱴᱟᱝ ᱥᱟᱱᱛᱟᱲ ᱟᱛᱳ ᱚᱸᱰᱮ ᱠᱷᱚᱱ ᱥᱟᱦᱟᱜᱼᱟ, ᱚᱸᱰᱮ ᱠᱷᱚᱱ ᱢᱩᱪᱷᱟᱹᱣᱚᱜᱼᱟ᱾ ᱱᱚᱝᱠᱟᱱ ᱢᱤᱫᱴᱟᱝ ᱢᱩᱦᱤᱢ ᱚᱠᱛᱚ ᱨᱮ ᱟᱵᱚ ᱵᱚ ᱥᱮᱴᱮᱨ ᱟᱠᱟᱱᱟ᱾ ᱛᱮᱦᱮᱧ ᱡᱩᱫᱤ ᱟᱵᱚ ᱱᱚᱣᱟ ᱴᱩᱞᱜᱟ ᱯᱟᱣᱟᱨ ᱯᱨᱚᱡᱮᱠᱴ ᱵᱟᱝ ᱵᱚᱱ ᱵᱤᱨᱳᱫᱷ ᱫᱟᱲᱮᱭᱟᱜᱼᱟ, ᱛᱮᱦᱮᱧ ᱟᱵᱚ ᱱᱚᱣᱟ ᱡᱟᱦᱟᱸ ᱵᱤᱨ ᱵᱩᱨᱩ, ᱦᱟᱱᱮ ᱟᱵᱚᱨᱮᱱ ᱦᱟᱯᱲᱟᱢ ᱠᱚ ᱱᱩᱱ ᱫᱤᱱ ᱱᱚᱣᱟ ᱵᱤᱨ ᱵᱩᱨᱩ ᱠᱚ ᱢᱟᱜ ᱥᱟᱯᱷᱟ ᱠᱟᱛᱮ ᱟᱵᱚ ᱱᱚᱰᱮ ᱛᱷᱟᱹᱱᱤᱠ ᱛᱷᱟᱯᱱᱟᱣ ᱠᱟᱛᱮ ᱱᱚᱣᱟ ᱨᱮ ᱵᱚᱥᱚᱛᱤ ᱵᱚᱱ ᱦᱮᱡ ᱮᱱᱟ, ᱱᱚᱰᱮ ᱵᱚᱱ ᱛᱟᱦᱮᱸᱭᱮᱱᱟ, ᱱᱚᱣᱟ ᱮᱞᱟᱠᱟ ᱨᱮ ᱟᱵᱚ ᱵᱚᱥᱚᱛᱤ ᱵᱚᱱ ᱠᱚᱨᱟᱣ ᱠᱮᱫᱟ᱾ ᱱᱚᱝᱠᱟᱱ ᱮᱞᱟᱠᱟ ᱠᱷᱚᱱ ᱟᱵᱚ ᱡᱩᱫᱤ ᱵᱚᱱ ᱥᱟᱦᱟᱜᱼᱟ, ᱛᱮᱦᱮᱧ ᱱᱚᱣᱟ ᱢᱤᱫᱴᱟᱝ ᱪᱮᱞᱮᱧᱡᱽ ᱦᱮᱡ ᱟᱠᱟᱱᱟ, ᱡᱟᱹᱛ ᱥᱮᱱᱴᱤᱢᱮᱱᱴ ᱵᱟᱧᱪᱟᱣ ᱨᱮᱱᱟᱜ, ᱟᱡᱚᱫᱤᱭᱟᱹ ᱵᱩᱨᱩ ᱵᱟᱧᱪᱟᱣ ᱨᱮᱱᱟᱜ ᱥᱮᱱᱴᱤᱢᱮᱱᱴ ᱛᱮᱦᱮᱧ ᱱᱚᱣᱟ ᱮᱞᱟᱠᱟ ᱨᱮ ᱨᱟᱣᱟᱜ ᱠᱟᱱᱟ᱾ ᱛᱮᱦᱮᱧ ᱟᱵᱚ ᱡᱩᱢᱤᱫᱚᱜ ᱦᱩᱭᱩᱜ ᱛᱟᱵᱚᱱᱟ, ᱛᱮᱦᱮᱧ ᱟᱵᱚ ᱟᱨᱚ ᱢᱤᱫᱚᱜ ᱦᱩᱭᱩᱜ ᱛᱟᱵᱚᱱᱟ, ᱛᱮᱦᱮᱧ ᱟᱨᱚ ᱢᱤᱫ ᱨᱟᱦᱟ ᱛᱮ ᱛᱟᱲᱟᱢ ᱦᱩᱭᱩᱜ ᱛᱟᱵᱚᱱᱟ, ᱢᱤᱫ ᱰᱟᱦᱟᱨ ᱛᱮ ᱛᱟᱲᱟᱢ ᱦᱩᱭᱩᱜ ᱛᱟᱵᱚᱱᱟ, ᱢᱤᱫ ᱨᱟᱦᱟ ᱛᱮ ᱨᱟᱣᱟᱣ ᱦᱩᱭᱩᱜ ᱛᱟᱵᱚᱱᱟ ᱱᱚᱣᱟ ᱜᱟᱨᱡᱟᱣ ᱟᱲᱟᱝ, ᱡᱮ ᱱᱚᱣᱟ ᱟᱡᱚᱫᱤᱭᱟᱹ ᱵᱩᱨᱩ ᱫᱚ ᱟᱵᱚᱣᱟᱜ ᱠᱟᱱᱟ, ᱱᱚᱣᱟ ᱟᱡᱚᱫᱤᱭᱟᱹ ᱵᱩᱨᱩ ᱪᱮᱛᱟᱱ ᱨᱮ, ᱱᱚᱣᱟ ᱟᱡᱚᱫᱤᱭᱟᱹ ᱵᱩᱨᱩ ᱤᱫᱤ ᱠᱟᱛᱮ ᱚᱠᱟ ᱞᱮᱠᱟᱱ ᱠᱟᱹᱢᱤ ᱦᱚᱨᱟ ᱵᱟᱝ ᱪᱟᱞᱟᱜᱼᱟ, ᱱᱚᱰᱮ ᱨᱮᱱ ᱟᱹᱫᱤᱵᱟᱹᱥᱤ ᱡᱟᱦᱟᱸ ᱠᱚ ᱠᱷᱚᱡᱟ, ᱚᱱᱟ ᱜᱮ ᱠᱚᱨᱟᱣ ᱦᱩᱭᱩᱜᱼᱟ᱾ ᱟᱨ ᱡᱟᱦᱟᱸ ᱵᱟᱝ ᱠᱚ ᱵᱟᱛᱟᱣᱟ, ᱚᱱᱟ ᱫᱚ ᱠᱚᱨᱟᱣ ᱵᱟᱝ ᱜᱟᱱᱚᱜᱼᱟ᱾ ᱱᱚᱣᱟ ᱥᱮᱱᱴᱤᱢᱮᱱᱴ ᱛᱮᱦᱮᱧ ᱱᱚᱣᱟ ᱡᱟᱭᱜᱟ ᱨᱮᱱᱟᱜ ᱟᱹᱜᱩᱭ ᱦᱩᱭᱩᱜᱼᱟ᱾ ᱛᱮᱦᱮᱧ ᱱᱚᱝᱠᱟ ᱠᱟᱛᱮ ᱜᱮ ᱯᱟᱧᱪᱮᱛ ᱵᱩᱨᱩ ᱨᱮ ᱱᱚᱝᱠᱟ ᱠᱟᱛᱮ ᱜᱮ ᱟᱹᱫᱤᱵᱟᱹᱥᱤ ᱵᱤᱨᱳᱫᱷᱤ ᱥᱮᱱᱴᱤᱢᱮᱱᱴ ᱪᱟᱞᱟᱜ ᱠᱟᱱᱟ᱾ ᱛᱮᱦᱮᱧ ᱱᱚᱰᱮ ᱨᱟᱡᱮᱱ ᱫᱟᱫᱟ ᱢᱮᱱᱟᱜ ᱟᱠᱟᱫᱮᱭᱟ᱾ ᱯᱟᱧᱪᱮᱛ ᱵᱩᱨᱩ ᱨᱮ ᱞᱟᱡᱟᱣ ᱨᱮᱱᱟᱜ ᱠᱟᱛᱷᱟ ᱱᱚᱣᱟ ᱠᱟᱱᱟ, ᱟᱯᱱᱟᱨ ᱵᱟᱦᱟ ᱨᱮ, ᱟᱯᱱᱟᱨ ᱥᱚᱨᱦᱟᱭ ᱨᱮ ᱟᱢᱟᱜ ᱟᱡᱚᱫᱤᱭᱟᱹ ᱵᱩᱨᱩ ᱨᱮ ᱢᱟᱹᱡᱷᱤ ᱯᱟᱨᱜᱟᱱᱟ ᱦᱮᱞᱢᱮᱞ ᱦᱩᱭ ᱛᱟᱭᱚᱢ ᱜᱮ ᱟᱨᱦᱚᱸ ᱯᱩᱨᱩᱞᱤᱭᱟᱹ ᱡᱮᱞᱟ ᱵᱟᱱᱫᱷᱣᱟᱱ ᱛᱷᱟᱱᱟ ᱟᱣᱛᱟ ᱨᱮ ᱢᱮᱱᱟᱜ ᱢᱟᱱ ᱫᱤᱥᱚᱢ ᱠᱩᱭᱞᱟᱹᱯᱟᱞ ᱢᱩᱞᱩᱠ ᱨᱮ 2 ᱥᱮᱨᱢᱟ ᱯᱩᱨᱟᱹᱣ ᱢᱟᱹᱡᱷᱤ ᱯᱟᱨᱜᱟᱱᱟ ᱦᱮᱞᱢᱮᱞ ᱦᱩᱭ ᱮᱱᱟ ᱯᱟᱨᱚᱢᱮᱱ 15 ᱢᱟᱨᱪ ᱦᱤᱞᱳᱜ᱾ ᱱᱚᱣᱟ ᱢᱟᱹᱡᱷᱤ ᱯᱟᱨᱜᱟᱱᱟ ᱦᱮᱞᱢᱮᱞ ᱨᱮᱭᱟᱜ ᱚᱡᱮ ᱞᱮᱠᱟᱛᱮ ᱠᱩᱭᱞᱟᱹᱯᱟᱞ ᱢᱩᱞᱩᱠ ᱯᱟᱨᱜᱟᱱᱟ ᱵᱟᱵᱟ ᱴᱷᱮᱱ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱡᱮᱦᱮᱛᱩ ᱫᱤᱱ ᱠᱟᱞᱚᱢ ᱠᱳᱵᱷᱤᱰ-19 ᱦᱚᱛᱮᱡ ᱛᱮ ᱫᱤᱱ ᱠᱟᱞᱚᱢ ᱥᱮᱨᱢᱟ ᱯᱩᱨᱟᱹᱣ ᱨᱮ ᱵᱟᱝᱞᱮ ᱠᱚᱨᱟᱣ ᱫᱟᱲᱮᱭᱟᱜ ᱛᱟᱦᱮᱸᱫ, ᱟᱫᱚ ᱢᱮᱱᱠᱷᱟᱱ ᱟᱞᱮ ᱢᱟᱱ ᱫᱤᱥᱚᱢ ᱠᱩᱭᱞᱟᱹᱯᱟᱞ ᱢᱩᱞᱩᱠ ᱨᱮᱭᱟᱜ ᱫᱚ ᱡᱟᱦᱟᱸ ᱫᱚ ᱦᱩᱰᱤᱧ ᱜᱮᱛᱟᱞᱮ ᱨᱮᱦᱚᱸ ᱢᱩᱞᱩᱠ ᱛᱮᱫ, ᱟᱞᱮᱭᱟᱜ ᱪᱤᱱᱛᱟᱹ ᱵᱷᱟᱵᱽᱱᱟ ᱢᱮᱱᱟᱜᱼᱟ ᱯᱨᱚᱛᱤ ᱵᱚৎᱥᱚᱨ ᱥᱮᱨᱢᱟ ᱯᱩᱨᱟᱹᱣ ᱡᱮᱦᱮᱛᱩ ᱟᱵᱚᱨᱮᱱ ᱜᱩᱛᱤ ᱠᱟᱹᱲᱢᱤ ᱠᱚ ᱵᱚᱫᱚᱞᱚᱜᱼᱟ ᱥᱮ ᱱᱟᱜᱽᱞᱮ ᱵᱚᱱ ᱵᱚᱫᱚᱞᱟ, ᱚᱱᱟ ᱨᱮᱭᱟᱜ ᱥᱤᱥᱴᱮᱢ ᱞᱮᱠᱟᱛᱮ ᱟᱞᱮᱭᱟᱜ ᱩᱭᱦᱟᱹᱨ ᱱᱮᱥ ᱫᱚ ᱡᱮᱦᱮᱛᱩ ᱯᱷᱨᱤ ᱯᱷᱟᱭᱤᱱ ᱴᱟᱭᱤᱢ ᱞᱮ ᱧᱟᱢ ᱟᱠᱟᱫᱟ, ᱚᱱᱟ ᱦᱚᱛᱮᱡ ᱛᱮ ᱯᱨᱚᱛᱛᱮᱠ ᱢᱟᱹᱡᱷᱤ ᱠᱚ ᱥᱮ ᱢᱟᱹᱡᱷᱤ ᱨᱮᱱ ᱥᱟᱯᱟᱵ ᱛᱮ ᱡᱟᱦᱟᱸ ᱫᱚ ᱮᱭᱟᱭ ᱡᱚᱱ ᱦᱚᱲ ᱢᱮᱱᱟᱜ ᱠᱚᱣᱟ, ᱩᱱᱠᱩ ᱫᱚ ᱱᱟᱣᱟ ᱜᱟᱨ ᱛᱮᱠᱚ ᱵᱟᱪᱷᱟᱣᱟ ᱟᱨ ᱩᱱᱠᱩ ᱫᱚ ᱥᱮᱨᱢᱟ ᱨᱮ ᱤᱭᱟᱹ ᱠᱚ ᱠᱟᱹᱢᱤᱭᱟ, ᱥᱟᱱᱟᱢ ᱞᱮᱠᱟᱱᱟᱜ ᱡᱟᱱᱟᱢ ᱠᱷᱚᱱ ᱜᱩᱡᱩᱜ ᱦᱟᱹᱨᱤᱡ᱾ ᱱᱚᱣᱟ ᱵᱷᱟᱹᱨᱭᱟᱹ ᱫᱚ ᱩᱱᱠᱩᱣᱟᱜ ᱛᱟᱨᱮ ᱨᱮ ᱡᱮᱦᱮᱛᱩ ᱢᱤᱫ ᱥᱮᱨᱢᱟ ᱫᱤᱱ ᱞᱟᱫᱮ ᱛᱟᱦᱮᱱᱟ, ᱩᱱᱠᱩ ᱠᱟᱹᱢᱤᱭᱟᱠᱚ ᱵᱮᱥ, ᱵᱟᱝ ᱠᱚ ᱠᱟᱹᱢᱤᱭᱟ ᱵᱟᱹᱲᱤᱡ᱾ ᱛᱚ ᱢᱮᱱᱠᱷᱟᱱ ᱡᱟᱦᱟᱸᱭ ᱠᱚᱫᱚ ᱯᱩᱱᱚᱨᱟᱭ ᱟᱨ ᱠᱚ ᱵᱚᱦᱟᱞ ᱛᱟᱦᱮᱱᱟ ᱥᱮᱠᱚ ᱫᱚᱥᱨᱟ ᱜᱟᱨ ᱛᱮ ᱟᱨ ᱠᱚ ᱱᱤᱭᱳᱜᱽ ᱠᱚᱣᱟ, ᱚᱱᱟ ᱞᱮᱠᱟᱛᱮ ᱡᱟᱦᱟᱸᱭ ᱠᱚᱫᱚ ᱠᱚ ᱱᱮᱥ ᱯᱩᱱᱚᱨᱟᱭ ᱟᱨᱚ ᱠᱟᱹᱢᱤ ᱨᱮᱠᱚ ᱵᱚᱦᱟᱞ ᱛᱟᱦᱮᱸᱭᱮᱱᱟ, ᱩᱱᱠᱩ ᱫᱚ ᱥᱟᱥᱟᱝ ᱫᱟᱲᱤ ᱛᱮᱞᱮ ᱢᱟᱱᱮ ᱢᱟᱹᱱ ᱞᱮ ᱮᱢᱟᱫ ᱠᱚᱣᱟ᱾ ᱟᱫᱚ ᱚᱱᱟ ᱞᱮᱠᱟᱛᱮ ᱱᱚᱣᱟ ᱠᱩᱭᱞᱟᱹᱯᱟᱞ ᱢᱩᱞᱩᱠ ᱨᱮᱭᱟᱝ ᱥᱤᱥᱴᱮᱢ ᱥᱮ ᱟᱹᱱ ᱟᱹᱨᱤ ᱡᱟᱦᱟᱸ ᱫᱚ ᱞᱚᱠᱠᱷᱚ ᱢᱤᱫ ᱟᱹᱛᱩ, ᱢᱤᱫ ᱢᱟᱹᱡᱷᱤ, ᱢᱤᱫ ᱡᱟᱦᱮᱨ ᱨᱮᱭᱟᱝ ᱠᱟᱛᱷᱟ ᱡᱟᱦᱟᱸ ᱫᱚ ᱟᱞᱮ ᱞᱮ ᱯᱟᱥᱱᱟᱣ ᱟᱠᱟᱫ ᱥᱮ ᱞᱮ ᱞᱟᱹᱭ ᱟᱠᱟᱫ ᱫᱚ, ᱚᱱᱟ ᱞᱮᱠᱟᱛᱮ ᱥᱮᱨᱢᱟ ᱨᱮ ᱟᱞᱮ ᱫᱚ ᱢᱤᱫ ᱫᱤᱱ ᱡᱟᱦᱟᱸ ᱫᱚ ᱟᱞᱮ ᱥᱮᱨᱢᱟ ᱯᱩᱨᱟᱹᱣ ᱦᱮᱞᱢᱮᱞ ᱞᱮ ᱫᱚᱦᱚᱭᱟ᱾ ᱟᱫᱚ ᱚᱱᱟ ᱞᱮᱠᱟᱛᱮ ᱫᱤᱱ ᱠᱟᱞᱚᱢ ᱫᱚ ᱡᱮᱦᱮᱛᱩ ᱠᱳᱵᱷᱤᱰ-19 ᱦᱚᱛᱮᱡ ᱛᱮ ᱵᱟᱝᱞᱮ ᱥᱚᱢᱵᱷᱚᱵ ᱫᱟᱲᱮᱭᱟᱜ ᱛᱟᱦᱮᱸᱫ, ᱟᱫᱚ ᱚᱱᱟᱛᱮ ᱱᱮᱥ ᱫᱚ ᱯᱷᱟᱸᱠᱟ ᱞᱮ ᱧᱟᱢ ᱠᱟᱫ ᱛᱮ ᱚᱱᱟ ᱫᱚ ᱱᱮᱥ ᱞᱮ ᱠᱟᱹᱢᱤ ᱯᱟᱨᱚᱢ ᱠᱮᱫᱟ᱾ ᱟᱪᱪᱷᱟ, ᱛᱮᱦᱮᱧ ᱱᱚᱣᱟ ᱫᱩᱯᱲᱩᱵ ᱨᱮ ᱱᱚᱜᱼᱚ ᱱᱚᱣᱟ ᱵᱟᱨ ᱥᱮᱨᱢᱟ ᱯᱩᱨᱟᱹᱣ ᱢᱤᱫᱩᱱ ᱨᱮ, ᱦᱮᱞᱢᱮᱞ ᱨᱮ ᱛᱮᱦᱮᱧ ᱪᱮᱫ ᱪᱮᱫ ᱯᱨᱚᱥᱛᱟᱵ ᱵᱚᱱ ᱟᱹᱜᱩ ᱠᱮᱫᱟ ᱠᱩᱭᱞᱟᱹᱯᱟᱞ ᱯᱤᱲ ᱯᱟᱨᱜᱟᱱᱟ ᱵᱟᱵᱟ? ᱠᱟᱹᱴᱤᱡ ᱡᱩᱫᱤ ᱢᱤᱫ ᱵᱟᱨ ᱠᱟᱛᱷᱟᱢ ᱞᱟᱹᱭ ᱟᱸᱡᱚᱢ ᱟᱵᱚᱱᱟ, ᱪᱮᱫ ᱪᱮᱫ ᱯᱨᱚᱥᱛᱟᱵ ᱵᱚᱱ ᱟᱹᱜᱩ ᱠᱮᱫᱟ? ᱡᱚᱦᱟᱨ ᱜᱮ᱾ ᱛᱮᱦᱮᱧ ᱱᱚᱣᱟ ᱡᱟᱦᱟᱸ ᱵᱟᱨ ᱥᱮᱨᱢᱟ ᱯᱩᱨᱟᱹᱣ ᱢᱟᱹᱡᱷᱤ ᱯᱟᱨᱜᱟᱱᱟ ᱦᱮᱞᱢᱮᱞ ᱠᱩᱨᱩᱢᱩᱴᱩ ᱠᱟᱱᱟ ᱚᱱᱟ ᱠᱩᱭᱞᱟᱹᱯᱟᱞ ᱢᱩᱞᱩᱠ ᱯᱟᱦᱴᱟ ᱠᱷᱚᱱᱟᱜ, ᱚᱱᱟ ᱨᱮᱱᱟᱜ ᱢᱩᱞ ᱡᱚᱥ ᱫᱚ ᱱᱚᱣᱟ ᱠᱟᱱᱟ, ᱡᱟᱦᱟᱸ ᱫᱚ ᱥᱮᱨᱣᱟ ᱨᱮᱱᱟᱜ ᱡᱟᱦᱟᱸ ᱟᱹᱨᱤ ᱠᱚ ᱦᱮᱱᱟᱜ ᱟᱠᱟᱫᱟ, ᱢᱮᱱᱮᱫ ᱫᱚ ᱡᱟᱦᱟᱸ ᱵᱚᱸᱜᱟ ᱟᱹᱨᱤ, ᱟᱫᱚ ᱱᱚᱣᱟ ᱵᱚᱸᱜᱟ ᱟᱹᱨᱤ ᱨᱮ ᱟᱹᱰᱤ ᱜᱟᱱ ᱜᱮ ᱢᱟᱹᱡᱷᱤ ᱵᱟᱵᱟ ᱨᱮᱱ ᱥᱟᱯᱟᱵ ᱛᱤ, ᱦᱳᱭᱛᱳ ᱛᱮᱦᱮᱧ ᱢᱩᱨᱩᱠ ᱜᱮ ᱨᱮᱦᱚᱸ ᱠᱚ, ᱛᱮᱦᱮᱧ ᱱᱩᱱᱟᱹᱜ ᱨᱤᱦᱤᱴ ᱟᱨ ᱱᱩᱱᱟᱹᱜ ᱠᱮᱴᱮᱡ ᱠᱚ ᱠᱟᱹᱢᱤ ᱟᱹᱜᱩ ᱟᱠᱟᱫᱼᱟ, ᱡᱟᱦᱟᱸ ᱦᱚᱛᱮᱡ ᱛᱮ ᱛᱮᱦᱮᱧ ᱠᱩᱭᱞᱟᱹᱯᱟᱞ ᱢᱩᱞᱩᱠ ᱯᱟᱦᱴᱟ ᱥᱮᱫ ᱠᱷᱚᱱᱟᱜ ᱡᱟᱦᱟᱸ ᱦᱮᱞᱢᱮᱞ ᱞᱮ ᱥᱟᱹᱛ ᱥᱟᱯᱲᱟᱣ ᱟᱠᱟᱫ, ᱱᱚᱣᱟ ᱨᱮ ᱥᱟᱥᱟᱝ ᱫᱟᱲᱤ ᱛᱮ ᱢᱟᱹᱱ ᱞᱮ ᱪᱟᱞᱟᱫ ᱠᱚᱣᱟ ᱟᱨ ᱢᱩᱞᱩᱠ ᱨᱮ ᱩᱯᱨᱩᱢ ᱞᱮ ᱫᱚᱦᱚᱣᱟᱫ ᱠᱚᱣᱟ᱾ ᱢᱮᱱ ᱫᱚ ᱱᱚᱣᱟ ᱠᱟᱱᱟ, ᱫᱟᱨᱟᱭ ᱫᱤᱱ ᱨᱮ ᱡᱟᱦᱟᱸ ᱫᱚ ᱠᱷᱮᱨᱣᱟᱞ ᱥᱟᱶᱛᱟ ᱨᱮᱱ ᱟᱵᱚ ᱵᱚᱸᱜᱟ ᱦᱚᱯᱚᱱ ᱠᱚ ᱡᱟᱦᱟᱸ ᱞᱮᱠᱟᱱᱟᱜ ᱱᱟᱲᱟ ᱯᱤᱲᱟᱹ ᱥᱮᱴᱮᱨᱚᱜ ᱠᱟᱱᱟ, ᱠᱷᱮᱨᱣᱟᱞ ᱥᱟᱶᱛᱟ ᱨᱮ ᱡᱟᱦᱟᱸ ᱟᱹᱱ ᱟᱹᱨᱤ ᱪᱟᱵᱟᱜ ᱨᱮᱱᱟᱜ ᱡᱟᱦᱟᱸ ᱯᱚᱨᱤᱥᱛᱷᱤᱛᱤ ᱡᱟᱦᱟᱸ ᱧᱮᱞᱚᱜ ᱠᱟᱱᱟ, ᱡᱟᱛᱮ ᱱᱚᱣᱟ ᱠᱚ ᱞᱟᱦᱟᱱᱛᱤ ᱰᱟᱦᱟᱨ ᱨᱮ ᱱᱟᱭᱛᱮ ᱱᱟᱯᱟᱭ ᱛᱮ ᱠᱩᱭᱞᱟᱹᱯᱟᱞ ᱢᱩᱞᱩᱠ ᱪᱟᱪᱚ ᱫᱟᱲᱮᱭᱟᱜ ᱢᱟᱭ, ᱱᱚᱣᱟ ᱛᱷᱩᱢ ᱫᱤᱞ ᱫᱟᱲᱮ ᱪᱟᱞᱟᱫ ᱠᱚᱣᱟᱭ᱾ ᱥᱟᱶᱛᱮ ᱱᱚᱣᱟ ᱢᱩᱞᱩᱠ ᱨᱮᱱ ᱡᱟᱦᱟᱸ ᱛᱤᱱᱟᱹᱜ ᱢᱟᱹᱡᱷᱤ ᱵᱟᱵᱟ ᱦᱮᱱᱟᱜ ᱟᱠᱟᱫ ᱠᱚ, ᱩᱱᱠᱩ ᱨᱮᱱ ᱥᱟᱯᱟᱵ ᱛᱤ ᱥᱟᱱᱟᱢ ᱠᱚᱜᱮ ᱢᱤᱫ ᱦᱚᱨᱟ ᱟᱨ ᱢᱤᱫ ᱰᱟᱦᱟᱨ, ᱢᱮᱱᱮᱫ ᱫᱚ ᱢᱤᱫ ᱟᱹᱛᱩ, ᱢᱤᱫ ᱢᱟᱹᱡᱷᱤ, ᱢᱤᱫ ᱡᱟᱦᱮᱨ ᱨᱮᱱᱟᱜ ᱟᱹᱱ ᱟᱹᱨᱤ ᱞᱮᱠᱟᱛᱮ ᱛᱟᱲᱟᱢ ᱨᱮᱱᱟᱜ ᱠᱟᱛᱷᱟ ᱠᱚ ᱠᱩᱨᱩᱢᱩᱴᱩ ᱠᱮᱜᱼᱟ᱾ ᱟᱨ ᱱᱚᱣᱟ ᱠᱩᱨᱩᱢᱩᱴᱩ ᱨᱮ ᱱᱚᱣᱟ ᱜᱮ ᱴᱷᱟᱲᱚ ᱜᱚᱴᱟᱭᱮᱱᱟ ᱡᱮ ᱞᱟᱦᱟᱱᱛᱤ ᱰᱟᱦᱟᱨ ᱨᱮᱦᱚᱸ ᱠᱩᱭᱞᱟᱹᱯᱟᱞ ᱢᱩᱞᱩᱠ ᱫᱚ ᱢᱤᱫ ᱟᱹᱛᱩ, ᱢᱤᱫ ᱢᱟᱹᱡᱷᱤ, ᱢᱤᱫ ᱡᱟᱦᱮᱨ ᱛᱮᱭ ᱛᱟᱲᱟᱢᱟ, ᱱᱚᱣᱟ ᱟᱹᱨᱤ ᱜᱮᱭ ᱴᱷᱟᱲᱚ ᱜᱚᱴᱟ ᱠᱮᱫᱟ᱾ ᱚᱱᱟᱜᱮ ᱛᱮᱦᱮᱧ ᱱᱚᱣᱟ ᱞᱟᱭᱤᱠ ᱨᱮ ᱟᱞᱮ ᱱᱚᱣᱟ ᱞᱮ ᱥᱚᱫᱚᱨ ᱞᱟᱹᱜᱤᱫᱚᱜ ᱠᱟᱱᱟ᱾ ᱫᱤᱥᱚᱢ ᱡᱟᱠᱟᱛ ᱡᱟᱦᱟᱸ ᱛᱤᱱᱟᱹᱜ ᱠᱷᱮᱨᱣᱟᱞ ᱥᱟᱱᱛᱟᱲ ᱠᱚ ᱦᱮᱱᱟᱜ ᱟᱠᱟᱫ ᱵᱚᱱᱟ, ᱢᱮᱱᱮᱫ ᱠᱷᱮᱨᱣᱟᱞ ᱦᱚᱯᱚᱱ ᱨᱮᱱ ᱜᱟᱲᱟ ᱠᱚ, ᱢᱮᱱᱮᱫ ᱵᱚᱸᱜᱟ ᱵᱩᱨᱩ ᱦᱚᱯᱚᱱ ᱠᱚ, ᱛᱮᱦᱮᱧ ᱱᱩᱠᱩ ᱴᱷᱮᱱ ᱱᱚᱣᱟ ᱦᱚᱸ ᱵᱟᱰᱟᱭ ᱨᱮᱱᱟᱜ ᱞᱟᱹᱠᱛᱤ ᱠᱟᱱᱟ ᱡᱮ ᱛᱮᱦᱮᱧ ᱦᱟᱱᱮ ᱛᱤᱥ ᱥᱮᱫᱟᱭ ᱥᱟᱛ ᱡᱩᱜᱽ ᱢᱟᱲᱟᱝ ᱨᱮ ᱡᱚᱠᱷᱚᱱ ᱱᱚᱣᱟ ᱥᱤᱨᱡᱚᱱᱟᱜ ᱥᱤᱨᱤᱡᱽ ᱨᱮᱱᱟᱜ ᱛᱮᱭᱟᱨ ᱫᱷᱩᱲᱤ ᱫᱷᱟᱹᱨᱛᱤ ᱞᱤᱴᱟᱹ ᱜᱚᱸᱥᱟᱭᱟᱜ ᱡᱟᱦᱟᱸ ᱫᱚ ᱨᱤᱞᱟᱹᱯᱷᱟᱞᱟ ᱥᱚᱱᱮᱜᱚᱲ ᱥᱟᱶᱛᱟ ᱡᱟᱦᱟᱸ ᱟᱹᱨᱤ ᱪᱟᱞᱟᱫ ᱵᱚᱱ ᱛᱟᱦᱮᱸᱫ ᱠᱟᱱᱟ, ᱡᱟᱦᱟᱸ ᱫᱚ ᱟᱹᱛᱩ ᱢᱩᱦᱡᱟᱹ ᱨᱮ ᱢᱤᱫᱴᱮᱱ ᱜᱮ ᱢᱟᱹᱡᱷᱤ ᱛᱟᱦᱮᱱᱟᱭ, ᱢᱤᱫᱴᱮᱱ ᱜᱮ ᱡᱟᱦᱮᱨ ᱛᱟᱦᱮᱱᱟ, ᱱᱚᱣᱟ ᱟᱹᱨᱤ ᱜᱮ ᱨᱤᱦᱤᱴ ᱛᱟᱦᱮᱱ ᱢᱟ, ᱱᱚᱣᱟ ᱜᱮ ᱥᱟᱱᱟᱢ ᱢᱟᱹᱡᱷᱤ ᱵᱟᱵᱟ ᱟᱨ ᱥᱟᱯᱟᱵ ᱛᱤ ᱠᱚ ᱱᱚᱣᱟ ᱜᱚᱲᱚ ᱫᱟᱲᱮ ᱠᱚ ᱮᱢᱟᱫ ᱞᱮᱭᱟ᱾ ᱚᱱᱟ ᱦᱚᱛᱮᱡ ᱛᱮ ᱞᱟᱦᱟᱱᱛᱤ ᱰᱟᱦᱟᱨ ᱨᱮ ᱱᱚᱣᱟ ᱞᱮ ᱠᱩᱨᱩᱢᱩᱴᱩᱜ ᱠᱟᱱ, ᱡᱟᱦᱟᱸ ᱫᱚ ᱛᱮᱦᱮᱧ ᱵᱚᱸᱜᱟ ᱟᱹᱨᱤ ᱛᱮ ᱢᱟᱹᱡᱷᱤ ᱨᱟᱡᱽ ᱨᱮᱱᱟᱜ ᱠᱟᱛᱷᱟ ᱞᱮ ᱩᱭᱦᱟᱹᱨ ᱞᱟᱹᱜᱤᱫᱚᱜ ᱠᱟᱱ, ᱫᱟᱨᱟᱭ ᱫᱤᱱ ᱨᱮ ᱛᱮᱦᱮᱧ ᱟᱵᱚ ᱵᱚᱱ ᱧᱮᱞᱮᱫ ᱠᱟᱱᱟ, ᱛᱮᱦᱮᱧ ᱟᱵᱚ ᱱᱚᱜᱼᱚᱭ ᱫᱷᱟᱹᱨᱛᱤ ᱫᱤᱥᱚᱢ ᱨᱮ ᱡᱟᱦᱟᱸ ᱵᱤᱫᱷᱟᱱ ᱥᱚᱵᱷᱟ ᱠᱚ ᱫᱟᱨᱟᱭ ᱠᱟᱱ, ᱛᱮᱦᱮᱧ ᱫᱚ ᱱᱚᱰᱮ ᱧᱮᱞᱚᱜ ᱠᱟᱱᱟ ᱪᱮᱫ ᱡᱮ ᱛᱮᱦᱮᱧ ᱢᱟᱹᱡᱷᱤ ᱵᱟᱵᱟ ᱠᱚ ᱡᱩᱢᱤᱫ ᱠᱟᱛᱮ ᱨᱮᱦᱚᱸ ᱛᱮᱦᱮᱧ ᱟᱵᱚ ᱱᱚᱜᱼᱚ ᱱᱚᱣᱟ ᱤᱞᱮᱠᱥᱚᱱ ᱡᱚᱠᱷᱚᱱ ᱜᱮ ᱥᱮᱴᱮᱨᱚᱜ ᱠᱟᱱᱟ, ᱛᱮᱦᱮᱧ ᱱᱚᱣᱟ ᱠᱚ ᱫᱩᱞᱢᱤᱫ ᱫᱟᱲᱮ ᱡᱚᱛᱚ ᱪᱷᱤᱛᱤᱨ ᱵᱤᱛᱤᱨᱚᱜ ᱠᱟᱱᱟ᱾ ᱫᱟᱨᱟᱭ ᱫᱤᱱ ᱨᱮ ᱱᱚᱣᱟ ᱦᱚᱸ ᱩᱭᱦᱟᱹᱨ ᱨᱮ ᱟᱹᱜᱩ ᱟᱠᱟᱱᱟ ᱡᱮ ᱢᱟᱹᱡᱷᱤ ᱵᱟᱵᱟ ᱠᱚ ᱢᱤᱫ ᱦᱚᱨᱟ ᱛᱮ ᱛᱟᱲᱟᱢ ᱠᱟᱛᱮᱫ ᱟᱠᱚᱣᱟᱜ ᱫᱟᱲᱮ ᱫᱩᱞᱢᱤᱫ ᱠᱟᱛᱮᱫ ᱛᱮᱦᱮᱧ ᱞᱟᱦᱟᱱᱛᱤ ᱰᱟᱦᱟᱨ ᱨᱮ ᱨᱟᱥᱴᱨᱤᱭᱚ ᱵᱮᱵᱚᱥᱛᱷᱟ ᱨᱮ ᱢᱟᱹᱡᱷᱤ ᱵᱟᱵᱟ ᱠᱚ ᱟᱠᱚᱣᱟᱜ ᱨᱟᱡᱽᱯᱟᱴ ᱠᱚ ᱫᱩᱲᱩᱵ ᱫᱟᱲᱮᱭᱟᱜ ᱢᱟ᱾ ᱱᱚᱣᱟ ᱟᱸᱥ, ᱱᱚᱣᱟ ᱡᱚᱥ ᱟᱨ ᱥᱟᱱᱟᱢ ᱫᱤᱥᱚᱢ ᱨᱮᱱ ᱡᱟᱦᱟᱸ ᱛᱤᱱᱟᱹᱜ ᱥᱩᱥᱟᱹᱨᱤᱭᱟᱹ, ᱥᱟᱶᱛᱟ ᱞᱟᱣᱲᱤᱭᱟᱹ, ᱚᱱᱚᱞᱤᱭᱟᱹ, ᱚᱱᱚᱲᱦᱤᱭᱟᱹ ᱠᱚ ᱱᱚᱣᱟ ᱪᱮᱱᱮᱞ ᱯᱮ ᱧᱮᱞᱮᱫ ᱛᱟᱵᱚᱱᱟ, ᱥᱟᱵᱥᱠᱨᱟᱭᱤᱵ ᱯᱮ᱾ ᱟᱨ ᱛᱮᱦᱮᱧ ᱡᱩᱫᱤ ᱠᱩᱭᱞᱟᱹᱯᱟᱞ ᱢᱩᱞᱩᱠᱟᱜ ᱱᱚᱣᱟ ᱫᱤᱥᱟᱹ ᱩᱫᱩᱜ ᱰᱟᱦᱟᱨ ᱡᱩᱫᱤ ᱱᱟᱯᱟᱭᱟ, ᱛᱟᱦᱚᱞᱮ ᱠᱷᱟᱱ ᱵᱟᱵᱟ ᱟᱞᱮ ᱱᱤᱭᱟᱹ ᱴᱩᱠᱩ ᱟᱥ ᱞᱮ ᱠᱷᱚᱡᱟ ᱫᱤᱥᱚᱢ ᱦᱚᱲ ᱴᱷᱮᱱ ᱡᱮ ᱟᱞᱮᱭᱟᱜ ᱱᱚᱣᱟ ᱪᱮᱱᱮᱞ ᱨᱮ ᱟᱯᱮ ᱚᱱᱠᱟᱱᱟᱜ ᱢᱮᱥᱮᱡᱽ ᱟᱞᱮ ᱠᱩᱞ ᱟᱞᱮ ᱯᱮ᱾ ᱛᱟᱦᱚᱞᱮ ᱠᱷᱟᱱ ᱞᱟᱦᱟᱱᱛᱤ ᱰᱟᱦᱟᱨ ᱨᱮ ᱟᱞᱮ ᱮᱛᱚᱢ ᱠᱚᱸᱭᱮ ᱨᱮ ᱟᱞᱮ ᱩᱭᱦᱟᱹᱨ ᱛᱤᱭᱳᱜ ᱫᱟᱲᱮᱭᱟᱜᱼᱟ ᱡᱮ ᱞᱟᱦᱟᱱᱛᱤ ᱰᱟᱦᱟᱨ ᱨᱮ ᱠᱷᱮᱨᱣᱟᱲ ᱥᱟᱶᱛᱟ ᱨᱮᱱ ᱢᱟᱹᱱᱢᱤ ᱠᱚᱣᱟᱜ ᱢᱟᱹᱱ ᱢᱚᱦᱚᱛ ᱨᱟᱥᱴᱨᱤᱭᱚ ᱵᱮᱵᱚᱥᱛᱷᱟ ᱨᱮ ᱛᱮᱦᱮᱧ ᱵᱚᱱ ᱥᱮᱴᱮᱨ ᱫᱟᱲᱮᱭᱟᱜ ᱢᱟ, ᱱᱤᱭᱟᱹ ᱟᱞᱮ ᱟᱥ ᱞᱮ ᱫᱚᱦᱚᱭᱟ᱾ ᱢᱟ ᱮᱱᱠᱷᱟᱱ ᱡᱚᱦᱟᱨ᱾ ᱛᱮᱦᱮᱧ ᱱᱚᱣᱟ 2 ᱥᱮᱨᱢᱟ ᱯᱩᱨᱟᱹᱣ ᱢᱟᱹᱡᱷᱤ ᱯᱟᱨᱜᱟᱱᱟ ᱦᱮᱞᱢᱮᱞ ᱠᱩᱭᱞᱟᱹᱯᱟᱞ ᱢᱩᱞᱩᱠᱟᱜ ᱠᱩᱨᱩᱢᱩᱴᱩ ᱛᱮ ᱡᱟᱦᱟᱸ ᱦᱩᱭ ᱥᱟᱹᱨᱤᱭᱮᱱᱟ, ᱟᱹᱰᱤᱜᱟᱱ ᱢᱟᱹᱡᱷᱤ, ᱢᱟᱹᱡᱷᱤ ᱦᱚᱯᱚᱱ ᱠᱚ, ᱟᱛᱳ ᱨᱮᱱ ᱥᱟᱯᱟᱵ ᱛᱤ ᱠᱚᱠᱚ ᱥᱮᱴᱮᱨ ᱞᱮᱱᱟ ᱟᱨ ᱫᱤᱥᱚᱢ ᱥᱟᱢᱟᱝ ᱨᱮ ᱥᱮ ᱢᱩᱞᱩᱠ ᱵᱷᱤᱛᱤᱨ ᱨᱮ ᱢᱤᱫ ᱢᱟᱹᱡᱷᱤ, ᱢᱤᱫ ᱡᱟᱦᱮᱨ, ᱢᱤᱫ ᱱᱟᱭᱠᱮ ᱛᱟᱦᱮᱱ ᱜᱮ ᱠᱚ ᱜᱚᱴᱟ ᱠᱮᱫᱟ᱾ ᱢᱟ ᱮᱱᱠᱷᱟᱱ ᱫᱤᱥᱚᱢ ᱨᱮᱱ ᱥᱟᱱᱟᱢ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱧᱮᱞ ᱠᱟᱛᱮ ᱵᱚᱱ ᱥᱮᱬᱟᱭ ᱢᱟ, ᱪᱮᱫ ᱢᱟᱵᱚᱱ, ᱠᱩᱭᱞᱟᱹᱯᱟᱞ ᱢᱩᱞᱩᱠᱟᱜ ᱦᱚᱨ ᱰᱟᱦᱟᱨ ᱛᱮᱵᱚᱱ ᱛᱟᱲᱟᱢ ᱢᱟ ᱟᱨ ᱫᱤᱥᱚᱢ ᱨᱮ ᱵᱟᱝ ᱵᱷᱮᱯᱮᱜᱮᱫ ᱠᱟᱛᱮᱫ ᱢᱤᱫ ᱟᱹᱛᱩ, ᱢᱤᱫ ᱢᱟᱹᱡᱷᱤ, ᱢᱤᱫ ᱡᱟᱦᱮᱨ ᱜᱮᱵᱚᱱ ᱛᱟᱦᱮᱱ ᱢᱟ᱾ ᱢᱟ ᱮᱱᱠᱷᱟᱱ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱜᱟᱞᱢᱟᱨᱟᱣ ᱫᱚ ᱱᱚᱰᱮ ᱢᱩᱪᱟᱹᱫ ᱮᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱷᱟᱲᱠᱷᱚᱸᱰ ᱯᱚᱱᱚᱛ ᱛᱟᱭᱚᱢ ᱵᱤᱦᱟᱨ ᱯᱚᱱᱚᱛ ᱞᱮᱛᱟᱲ ᱟᱠᱟᱱᱟ ᱥᱟᱹᱨᱤ ᱫᱷᱚᱨᱚᱢ ᱯᱟᱥᱱᱟᱣ ᱨᱮᱭᱟᱜ ᱠᱟᱹᱢᱤ ᱦᱚᱨᱟ᱾ ᱱᱤᱭᱟᱹ ᱪᱟᱸᱫᱚ ᱨᱮᱭᱟᱜ 13 ᱢᱟᱹᱦᱤᱛ ᱦᱤᱞᱳᱜ ᱠᱤᱥᱟᱱᱜᱚᱸᱡᱽ ᱯᱚᱴᱷᱤᱭᱟ ᱵᱞᱚᱠ ᱨᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱟᱨ ᱯᱚᱴᱷᱤᱭᱟ ᱢᱟᱸᱰᱮᱨ ᱢᱟᱹᱡᱷᱤ ᱛᱷᱟᱱᱟᱜ ᱠᱩᱨᱩᱢᱩᱴᱩ ᱛᱮ ᱯᱚᱴᱷᱤᱭᱟ ᱦᱟᱭ ᱥᱠᱩᱞ ᱨᱮ ᱥᱟᱱᱛᱟᱲ ᱡᱟᱹᱛᱤ ᱥᱚᱢᱟᱡᱽ ᱞᱟᱦᱟᱱᱛᱤ, ᱚᱞᱚᱜ ᱯᱟᱲᱦᱟᱣ, ᱠᱟᱹᱢᱤ ᱩᱥᱩᱞ ᱥᱟᱶᱛᱮ ᱥᱟᱱᱛᱟᱲᱟᱜ ᱫᱷᱚᱨᱚᱢ ᱠᱚᱨᱚᱢ ᱞᱟᱹᱭ ᱞᱟᱠᱪᱟᱨ ᱞᱟᱹᱭᱛᱮ ᱢᱤᱫ ᱢᱟᱦᱟ ᱨᱮ ᱫᱩᱯᱲᱩᱵ ᱦᱩᱭ ᱥᱟᱹᱛ ᱮᱱᱟ᱾ ᱚᱱᱟ ᱫᱩᱯᱲᱩᱵ ᱨᱮ ᱵᱤᱫᱤᱱ ᱫᱷᱚᱨᱚᱢ ᱥᱟᱶᱛᱮ ᱥᱟᱹᱨᱤ ᱫᱷᱚᱨᱚᱢ ᱛᱚᱯᱚᱞ ᱢᱤᱫ ᱠᱟᱛᱮ ᱥᱟᱱᱛᱟᱲ ᱥᱟᱶᱛᱟ, ᱥᱮᱨᱣᱟ, ᱞᱟᱠᱪᱟᱨ, ᱵᱚᱸᱜᱟ ᱵᱩᱨᱩ, ᱫᱷᱚᱨᱚᱢ ᱠᱚᱨᱚᱢ ᱵᱟᱧᱪᱟᱣ ᱞᱟᱹᱜᱤᱫ ᱛᱮ ᱠᱤᱨᱤᱭᱟᱹ ᱠᱚ ᱟᱛᱟᱝ ᱠᱮᱫᱟ᱾ ᱚᱱᱟ ᱫᱩᱯᱲᱩᱵ ᱨᱮ ᱧᱩᱢ ᱩᱨᱩᱢ ᱥᱟᱶᱛᱟ ᱥᱩᱥᱟᱹᱨᱤᱭᱟᱹ ᱥᱤᱞᱤ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ, ᱠᱳᱞᱠᱟᱛᱟ ᱤᱭᱩᱱᱤᱵᱷᱟᱨᱥᱤᱴᱤ ᱨᱮᱱ ᱤᱭᱩᱡᱤᱥᱤ ᱥᱮᱠᱨᱮᱴᱟᱨᱤ ᱢᱟᱱᱚᱛᱟᱱ ᱜᱩᱨᱩᱯᱚᱫᱚ ᱥᱚᱨᱮᱱ, ᱥᱟᱹᱨᱤ ᱫᱷᱚᱨᱚᱢ ᱜᱩᱨᱩ ᱵᱟᱵᱟ ᱢᱟᱱᱚᱛᱟᱱ ᱥᱚᱢᱟᱭ ᱠᱤᱥᱠᱩ ᱥᱟᱶᱛᱮ ᱥᱩᱥᱟᱹᱨᱤᱭᱟᱹ ᱵᱤᱫᱷᱟᱱ ᱪᱚᱱᱫᱨᱚ ᱢᱩᱨᱢᱩ, ᱢᱟᱱᱚᱛᱟᱱ ᱨᱟᱡᱮᱥ ᱠᱤᱥᱠᱩ, ᱢᱟᱱᱚᱛᱟᱱ ᱯᱤᱭᱚᱱ ᱪᱚᱱᱫᱨᱚ ᱢᱟᱱᱰᱤ ᱥᱟᱶᱛᱮ ᱟᱨᱦᱚᱸ ᱟᱭᱢᱟ ᱜᱟᱹᱠᱷᱩᱲᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱥᱮᱴᱮᱨ ᱞᱮᱱ ᱥᱟᱱᱟᱢ ᱠᱚᱜᱮ ᱥᱟᱱᱛᱟᱲ ᱠᱚᱣᱟᱜ ᱵᱤᱫᱤᱱ ᱫᱷᱚᱨᱚᱢ ᱟᱨ ᱥᱟᱹᱨᱤ ᱫᱷᱚᱨᱚᱢ ᱫᱚ ᱢᱤᱫ ᱜᱮᱭᱟ ᱢᱮᱱᱛᱮ ᱠᱚ ᱞᱟᱹᱭ ᱥᱚᱫᱚᱨ ᱟᱠᱟᱫᱟ᱾ ᱟᱯᱮ ᱯᱮ ᱵᱟᱲᱟᱭ ᱛᱟᱵᱚᱱᱟ, ᱟᱵᱚᱣᱟᱜ ᱫᱤᱥᱚᱢ ᱫᱚ ᱥᱮᱫᱟᱭ ᱫᱚ ᱱᱚᱝᱠᱟ ᱠᱚ ᱦᱟᱹᱴᱤᱧ ᱞᱮᱫᱟ, ᱥᱟᱛ, ᱥᱤᱠᱟᱹᱨ, ᱢᱟᱱ, ᱵᱟᱨᱦᱟ, ᱛᱩᱝ, ᱪᱷᱚᱟᱹᱱᱤ, ᱵᱩᱜᱽᱲᱤ, ᱫᱷᱟᱲ, ᱫᱟᱢᱯᱟᱲᱟ᱾ ᱟᱵᱚᱣᱟᱜ ᱫᱤᱥᱚᱢ ᱠᱚᱫᱚ ᱱᱚᱜᱼᱚ ᱱᱚᱝᱠᱟ ᱠᱟᱱᱟ, ᱟᱭᱢᱟ ᱩᱛᱟᱹᱨ᱾ ᱟᱫᱚ ᱱᱤᱛᱚᱜ ᱫᱚ ᱱᱚᱜᱼᱚ ᱱᱚᱣᱟ ᱫᱤᱥᱚᱢ ᱠᱚᱨᱮᱱ ᱡᱟᱦᱟᱸᱭ ᱠᱚ ᱦᱮᱡ ᱞᱮᱱ ᱫᱚ ᱥᱟᱛ ᱫᱤᱥᱚᱢ ᱠᱷᱚᱱ, ᱚᱱᱮ ᱚᱱᱟ ᱥᱟᱛ ᱠᱟᱛᱷᱟ ᱟᱸᱡᱚᱢ ᱠᱟᱛᱮᱫ ᱜᱮ ᱤᱝᱨᱮᱡᱽ ᱥᱟᱦᱮᱵᱽ ᱫᱚ ᱵᱟᱝ ᱠᱚ ᱩᱪᱪᱟᱨᱚᱱ ᱫᱟᱲᱮᱭᱟᱜ ᱠᱟᱱ ᱛᱟᱦᱮᱱᱟ ᱴᱷᱟᱢ ᱴᱷᱟᱢ, ᱥᱟᱛ, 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 ᱥᱟᱛ ᱠᱟᱛᱮ ᱜᱮ ᱥᱟᱱᱛᱟᱞ ᱦᱩᱭ ᱮᱱᱟ᱾ ᱟᱨ ᱩᱱ ᱠᱷᱚᱱ ᱜᱮ ᱟᱵᱚ ᱫᱚᱵᱚᱱ ᱥᱟᱱᱛᱟᱞ ᱠᱮᱫ ᱵᱚᱱᱟ ᱠᱚ, ᱚᱱᱟ ᱫᱚ ᱟᱵᱚᱣᱟᱜ ᱧᱩᱛᱩᱢ ᱫᱚ ᱵᱟᱝ ᱠᱟᱱᱟ᱾ ᱟᱫᱚ ᱚᱱᱮ ᱡᱮ ᱥᱟᱱᱛᱟᱲ ᱠᱟᱛᱷᱟ, ᱥᱟᱱᱛᱟᱲᱮᱢ ᱢᱮᱱ, ᱥᱟᱱᱛᱟᱞᱮᱢ ᱢᱮᱱ, ᱥᱟᱱᱛᱷᱟᱞᱮᱢ ᱢᱮᱱ, ᱚᱱᱟ ᱫᱚ ᱢᱤᱫ ᱠᱟᱛᱷᱟ ᱠᱟᱱ ᱜᱮᱭᱟ᱾ ᱟᱫᱚ ᱱᱚᱣᱟ ᱥᱟᱱᱛᱟᱲ ᱠᱟᱛᱷᱟ ᱡᱚᱠᱷᱚᱱ ᱟᱵᱚ ᱴᱷᱮᱱ ᱥᱮᱴᱮᱨ ᱮᱱᱟ, ᱠᱷᱟᱱ ᱟᱵᱚᱣᱟᱜ ᱨᱚᱲ ᱦᱚᱸ ᱩᱱᱫᱚ ᱱᱤᱛᱚᱜ ᱫᱚ ᱥᱟᱱᱛᱟᱲᱤ ᱯᱟᱹᱨᱥᱤ ᱨᱮᱵᱚᱱ ᱟᱹᱜᱩ ᱠᱟᱫᱟ᱾ ᱯᱟᱹᱨᱥᱤ ᱢᱟᱱᱮ ᱵᱷᱟᱥᱟ, ᱨᱚᱲ᱾ ᱥᱟᱱᱛᱟᱲᱤ ᱯᱟᱹᱨᱥᱤ, ᱡᱟᱦᱟᱸ ᱯᱟᱹᱨᱥᱤ ᱫᱚ 2003 ᱥᱟᱞ ᱨᱮᱱᱟᱜ 22 ᱰᱤᱥᱮᱢᱵᱚᱨ ᱥᱚᱝᱵᱤᱫᱷᱟᱱ ᱨᱮᱱᱟᱜ 8 ᱥᱤᱰᱩᱞ ᱨᱮ ᱛᱟᱞᱟ ᱚᱲᱟᱜ ᱟᱠᱟᱱ ᱛᱟᱵᱚᱱᱟ, ᱡᱟᱦᱟᱸ ᱯᱟᱹᱨᱥᱤ ᱛᱮᱫᱚ ᱜᱚᱴᱟ ᱫᱤᱥᱚᱢ ᱦᱚᱲ 1.5 ᱠᱳᱴᱤ ᱞᱮᱠᱟ ᱦᱚᱲ ᱴᱷᱟᱢ ᱴᱷᱟᱢ ᱵᱚᱱ ᱨᱚᱲ ᱠᱟᱱᱟ, ᱡᱟᱦᱟᱸ ᱯᱟᱹᱨᱥᱤ ᱛᱮᱫᱚ ᱥᱤᱸᱜᱤ ᱥᱤᱧ ᱥᱤᱸᱜᱤ ᱧᱤᱫᱟᱹ ᱟᱠᱟᱥᱵᱟᱬᱤ ᱨᱮᱵᱚᱱ ᱢᱮᱱ, ᱫᱩᱨᱚᱫᱚᱨᱥᱚᱱ ᱨᱮᱵᱚᱱ ᱢᱮᱱ, ᱟᱨ ᱡᱟᱦᱟᱱ ᱪᱮᱱᱮᱞ ᱨᱮᱜᱮ ᱵᱚᱱ ᱧᱮᱞ, ᱜᱚᱴᱟ ᱜᱮ ᱱᱮᱛᱟᱨ ᱫᱟᱨᱟᱢᱟᱜ ᱠᱟᱱᱟ᱾ ᱚᱱᱟ ᱜᱮ ᱦᱩᱭᱩᱜ ᱠᱟᱱᱟ ᱦᱚᱲ ᱨᱚᱲ, ᱥᱟᱱᱛᱟᱲᱤ ᱯᱟᱹᱨᱥᱤ᱾ ᱟᱫᱚ ᱱᱚᱜᱼᱚ ᱱᱚᱝᱠᱟᱱ ᱯᱟᱹᱨᱥᱤ, ᱡᱤᱣᱮᱫ ᱯᱟᱹᱨᱥᱤ, ᱟᱵᱚ ᱫᱚ ᱡᱤᱣᱮᱫ ᱥᱟᱱᱛᱟᱲ ᱦᱚᱲ, ᱱᱚᱣᱟ ᱤᱫᱤ ᱟᱵᱚ ᱪᱤᱠᱟᱹ ᱛᱮᱵᱚᱱ ᱪᱮᱸᱜᱷᱟᱜᱼᱟ, ᱟᱵᱚᱣᱟᱜ ᱪᱮᱛᱟᱣᱱᱟ ᱪᱤᱠᱟᱹ ᱛᱮᱵᱚᱱ ᱟᱹᱜᱩᱭᱟ? ᱱᱚᱜᱼᱚ ᱱᱟ ᱪᱮᱛᱟᱣᱱᱟ ᱫᱚ ᱡᱚᱛᱚ ᱥᱮᱫ ᱞᱮᱠᱟ ᱦᱩᱭ ᱫᱟᱲᱮᱭᱟᱜᱼᱟ, ᱥᱚᱢᱟᱡᱽ ᱥᱮᱫ ᱞᱮᱠᱟᱛᱮ, ᱥᱮᱪᱮᱫ ᱥᱮᱫ ᱞᱮᱠᱟᱛᱮ, ᱟᱨᱚ ᱟᱭᱢᱟ ᱟᱭᱢᱟ ᱛᱮ᱾ ᱛᱚ ᱥᱚᱢᱟᱡᱽ ᱤᱫᱤ ᱠᱟᱛᱮ ᱟᱹᱰᱤ ᱪᱚᱨᱚᱠ ᱞᱟᱹᱭ ᱠᱟᱜ ᱛᱟᱵᱚᱱᱟ ᱟᱵᱚᱱ ᱠᱚᱨᱮᱱ ᱵᱟᱹᱵᱩ᱾ ᱱᱚᱣᱟ ᱥᱟᱸᱫᱮᱥ ᱡᱟᱹᱱᱤᱡ ᱠᱷᱟᱱ ᱟᱯᱮ ᱴᱷᱮᱱ ᱟᱹᱰᱤ ᱨᱟᱹᱥᱠᱟᱹ ᱥᱟᱞᱟᱜ ᱯᱮ ᱟᱛᱟᱝ ᱫᱟᱨᱟᱢ ᱟᱠᱟᱫᱟ᱾ ᱤᱧ ᱦᱚᱸ ᱢᱤᱫ ᱵᱟᱨ ᱠᱟᱛᱷᱟᱧ ᱢᱮᱱ ᱛᱟᱵᱚᱱᱟ, ᱡᱟᱦᱟᱸ ᱠᱟᱛᱷᱟ ᱛᱮᱫᱚ ᱟᱵᱚ ᱞᱟᱦᱟ ᱥᱮᱫ ᱵᱚᱱ ᱪᱟᱞᱟᱣ ᱫᱟᱲᱮᱭᱟᱜᱼᱟ᱾ ᱯᱳᱭᱞᱳ ᱨᱮᱜᱮ ᱞᱟᱹᱭᱟ, ᱡᱟᱦᱟᱸ ᱡᱟᱹᱛ ᱥᱮ ᱥᱚᱢᱟᱡᱽ ᱞᱟᱦᱟᱜᱼᱟ, ᱩᱱ ᱨᱮᱜᱮ ᱡᱚᱠᱷᱚᱱ ᱥᱮᱪᱮᱫ ᱚᱱᱟ ᱡᱟᱹᱛ ᱛᱮ, ᱥᱮᱪᱮᱫ ᱛᱮ ᱞᱟᱦᱟᱜᱼᱟ᱾ ᱥᱮᱪᱮᱫ ᱵᱮᱜᱚᱨ ᱥᱮ ᱥᱤᱠᱷᱱᱟᱹᱛ ᱵᱮᱜᱚᱨ ᱢᱤᱫᱴᱟᱝ ᱡᱟᱹᱛ ᱛᱤᱥ ᱦᱚᱸ ᱵᱟᱭ ᱞᱟᱦᱟ ᱫᱟᱲᱮᱭᱟᱜᱼᱟ᱾ ᱟᱫᱚ ᱤᱧ ᱦᱤᱡᱩᱜ ᱥᱚᱢᱚᱭ ᱧᱮᱞᱮᱫ ᱛᱟᱦᱮᱸ ᱠᱟᱱᱟ, ᱵᱤᱦᱟᱨ ᱯᱚᱱᱚᱛ ᱡᱟᱦᱟᱸ ᱥᱮᱪᱮᱫ ᱨᱮᱱᱟᱜ ᱦᱟᱨ ᱥᱮ ᱞᱤᱴᱟᱨᱮᱥᱤ ᱨᱮᱴ ᱟᱹᱫᱤᱵᱟᱹᱥᱤ ᱠᱚ ᱛᱟᱞᱟᱨᱮ, ᱥᱟᱱᱟᱢ ᱮᱥᱴᱤ ᱠᱚ ᱛᱟᱞᱟᱨᱮ ᱥᱮ ᱥᱟᱱᱛᱟᱲᱟᱜ ᱫᱚ ᱞᱤᱴᱟᱨᱮᱥᱤ ᱨᱮᱴ ᱫᱚ ᱛᱤᱱᱟᱹᱜ? ᱱᱚᱰᱮᱧ ᱧᱮᱞ ᱮᱫᱟ ᱟᱹᱫᱤᱵᱟᱹᱥᱤ, ᱥᱟᱱᱟᱢ ᱟᱹᱫᱤᱵᱟᱹᱥᱤ ᱠᱚ ᱵᱤᱦᱟᱨ ᱯᱚᱱᱚᱛ ᱨᱮ 28, ᱢᱟᱱᱮ 29ᱴᱤ, 29 ᱮᱥᱴᱤ ᱠᱚ ᱢᱮᱱᱟᱜ ᱟᱠᱟᱫ ᱠᱚᱣᱟ᱾ ᱡᱚᱛᱚ ᱠᱚᱛᱮ ᱞᱤᱴᱟᱨᱮᱥᱤ ᱨᱮᱴ ᱦᱩᱭᱩᱜ ᱠᱟᱱᱟ 28.1, ᱡᱟᱦᱟᱸ ᱫᱚ ᱵᱷᱟᱨᱚᱛ ᱵᱚᱨᱥᱚ ᱨᱮ ᱡᱚᱛᱚ ᱟᱹᱫᱤᱵᱟᱹᱥᱤ ᱠᱚᱣᱟᱜ ᱨᱮᱴ ᱦᱩᱭᱩᱜ ᱠᱟᱱᱟ 58.9᱾ ᱚᱱᱟ ᱠᱷᱚᱱᱟᱜ ᱫᱚ ᱟᱹᱰᱤ ᱠᱚᱢ, ᱟᱹᱰᱤ ᱩᱛᱟᱹᱨ ᱜᱮ ᱠᱚᱢ᱾ ᱟᱨ ᱴᱳᱴᱟᱞ ᱨᱮ ᱵᱷᱟᱨᱚᱛ ᱵᱚᱨᱥᱚ ᱞᱤᱴᱟᱨᱮᱥᱤ ᱨᱮᱴ ᱫᱚ ᱦᱩᱭᱩᱜ ᱠᱟᱱᱟ ᱡᱚᱛᱚ ᱡᱟᱹᱛᱤ ᱛᱟᱞᱟᱛᱮ 72.9᱾ ᱚᱸᱰᱮ ᱥᱟᱱᱛᱟᱲ ᱠᱚᱣᱟᱜ ᱫᱚ ᱟᱨᱦᱚᱸ ᱠᱚᱢ, 23᱾ ᱠᱤᱱᱛᱩ ᱮᱴᱟᱜ ᱯᱚᱱᱚᱛ ᱠᱚᱨᱮ, ᱡᱟᱦᱟᱸ ᱟᱞᱮ ᱵᱮᱝᱜᱚᱞ ᱥᱮ ᱡᱟᱦᱟᱸᱢ ᱧᱮᱞᱟ, ᱚᱸᱰᱮ ᱟᱹᱫᱤᱵᱟᱹᱥᱤ ᱠᱚ ᱥᱮ ᱥᱟᱱᱛᱟᱲ ᱠᱚᱣᱟᱜ ᱞᱤᱴᱟᱨᱮᱥᱤ ᱨᱮᱴ ᱫᱚ ᱟᱹᱰᱤ ᱡᱟᱹᱥᱛᱤ ᱧᱚᱜ ᱜᱮᱭᱟ, 56 ᱱᱚᱝᱠᱟ᱾ ᱠᱤᱱᱛᱩ ᱪᱮᱫᱟᱜ ᱱᱚᱝᱠᱟ ᱟᱵᱚ ᱚᱞᱚᱜ ᱯᱟᱲᱦᱟᱣ ᱵᱚᱱ ᱛᱟᱭᱚᱢ ᱟᱠᱟᱱᱟ ᱵᱤᱦᱟᱨ ᱯᱚᱱᱚᱛ ᱨᱮᱫᱚ? ᱱᱚᱰᱮ ᱟᱹᱫᱤᱵᱟᱹᱥᱤ ᱠᱚ ᱡᱚᱛᱚ ᱞᱮᱠᱷᱟ ᱨᱮ ᱢᱮᱱᱟᱜ ᱵᱚᱱᱟ, 2011 ᱥᱮᱱᱥᱟᱥ ᱨᱮ ᱡᱟᱦᱟᱸ ᱞᱮᱠᱟ 13,36,000 ᱞᱮᱠᱟ᱾ ᱥᱟᱱᱛᱟᱲ ᱫᱚ ᱮᱠᱫᱚᱢ ᱚᱨᱫᱷᱮᱠ ᱚᱱᱟ ᱠᱷᱚᱱᱟᱜ, ᱢᱟᱱᱮ ᱩᱱᱟᱹᱜ ᱟᱹᱫᱤᱵᱟᱹᱥᱤ ᱵᱷᱤᱛᱤᱨ ᱨᱮ ᱟᱵᱚ ᱦᱚᱲ ᱞᱮᱠᱷᱟ ᱨᱮ ᱥᱟᱱᱛᱟᱲ ᱜᱮ ᱡᱟᱹᱥᱛᱤ᱾ ᱛᱟᱦᱞᱮ ᱦᱚᱸᱜᱼᱚ ᱱᱚᱝᱠᱟ ᱥᱚᱜ ᱥᱮᱴᱮᱡ ᱨᱮᱱᱟᱜ ᱞᱟᱹᱠᱛᱤ ᱢᱮᱱᱟᱜ ᱵᱚᱱᱟ᱾ ᱪᱮᱫᱟᱜ ᱟᱵᱚ ᱫᱚ ᱚᱞᱚᱜ ᱯᱟᱲᱦᱟᱣ ᱨᱮ ᱠᱚᱢ ᱢᱮᱱᱟᱜ ᱵᱚᱱᱟ? ᱛᱟᱦᱞᱮ ᱚᱞᱚᱜ ᱯᱟᱲᱦᱟᱣ ᱛᱮ ᱟᱵᱚ ᱞᱟᱦᱟᱜ ᱞᱟᱜᱟᱣ ᱵᱚᱱᱟ᱾ ᱚᱞᱚᱜ ᱯᱟᱲᱦᱟᱣ ᱨᱮ ᱞᱟᱦᱟᱜ ᱞᱟᱹᱜᱤᱫ ᱫᱚ ᱟᱵᱚ ᱥᱤᱠᱷᱱᱟᱹᱛᱚᱜ ᱞᱟᱜᱟᱣ ᱵᱚᱱᱟ᱾ ᱟᱵᱚ ᱚᱲᱟᱜ ᱨᱮ ᱞᱟᱦᱟᱛᱮ ᱚᱞᱚᱜ ᱯᱟᱲᱦᱟᱣ ᱟᱹᱜᱩ ᱞᱟᱜᱟᱣ ᱵᱚᱱᱟ᱾ ᱢᱤᱫᱴᱟᱝ ᱟᱭᱳ ᱞᱟᱦᱟᱛᱮ ᱚᱞᱚᱜ ᱯᱟᱲᱦᱟᱣ ᱥᱮᱪᱮᱫ ᱞᱟᱜᱟᱣ ᱮᱭᱟ᱾ ᱟᱭᱳ ᱚᱞᱚᱜ ᱯᱟᱲᱦᱟᱣ ᱥᱮᱪᱮᱫ ᱞᱮᱠᱷᱟᱱ ᱚᱱᱟ ᱜᱷᱟᱨᱚᱸᱡᱽ ᱫᱚ ᱚᱞᱚᱜ ᱯᱟᱲᱦᱟᱣ ᱛᱮ ᱯᱮᱨᱮᱡᱚᱜᱼᱟ, ᱚᱸᱰᱮ ᱨᱮᱱ ᱵᱟᱹᱵᱩ ᱢᱟᱹᱭ ᱫᱚᱠᱚ ᱯᱟᱲᱦᱟᱣ ᱫᱟᱲᱮᱭᱟᱜᱼᱟ᱾ ᱟᱫᱚ ᱱᱚᱰᱮ ᱟᱹᱰᱤ ᱜᱷᱟᱹᱲᱤᱡ ᱞᱮ ᱦᱮᱡ ᱟᱠᱟᱱᱟ, ᱜᱟᱞᱢᱟᱨᱟᱣᱮᱫ ᱛᱟᱦᱮᱸ ᱠᱟᱱᱟ, ᱢᱤᱫᱴᱤᱡ ᱠᱟᱛᱷᱟ ᱜᱮ ᱵᱟᱨ ᱵᱟᱨ ᱱᱚᱰᱮ ᱵᱩᱨᱵᱩᱰᱩᱡ ᱟᱠᱟᱱᱟ, ᱡᱮ ᱦᱟᱺᱰᱤ ᱧᱩ, ᱯᱟᱹᱣᱨᱟᱹ ᱧᱩ᱾ ᱡᱟᱦᱟᱸ ᱨᱮᱫᱚ ᱵᱮᱝᱜᱚᱞ ᱨᱮᱫᱚ ᱱᱤᱛᱚᱜ ᱫᱚ ᱠᱤᱱᱛᱩ ᱵᱤᱵᱷᱤᱱᱱᱚ ᱥᱮᱢᱤᱱᱟᱨ ᱛᱟᱞᱟᱛᱮ, ᱵᱤᱵᱷᱤᱱᱱᱚ ᱣᱟᱨᱠᱥᱚᱯ ᱛᱟᱞᱟᱛᱮ, ᱵᱤᱵᱷᱤᱱᱱᱚ ᱦᱮᱞᱢᱮᱞ ᱛᱟᱞᱟᱛᱮ ᱡᱮ ᱦᱟᱺᱰᱤ ᱧᱩ ᱫᱚ ᱵᱟᱝ ᱴᱷᱤᱠᱟ, ᱦᱟᱺᱰᱤ ᱧᱩ ᱞᱮᱠᱷᱟᱱ ᱚᱞᱚᱜ ᱯᱟᱲᱦᱟᱣ ᱵᱟᱝ ᱦᱩᱭᱩᱜᱼᱟ, ᱥᱟᱶᱛᱟ ᱛᱟᱭᱚᱢ ᱥᱮᱫ ᱪᱟᱞᱟᱜᱼᱟ, ᱠᱷᱟᱹᱯᱟᱹᱨᱤ ᱦᱩᱭᱩᱜᱼᱟ, ᱰᱟᱹᱱ ᱰᱟᱹᱯᱟᱹᱱ ᱦᱩᱭᱩᱜᱼᱟ᱾ ᱢᱮᱱᱠᱷᱟᱱ ᱱᱚᱰᱮ ᱫᱚ ᱡᱟᱦᱟᱸ ᱤᱧᱟᱹᱜ ᱢᱟᱱᱮ ᱟᱹᱰᱤ ᱩᱛᱟᱹᱨ ᱱᱩᱠᱩ ᱜᱟᱞᱢᱟᱨᱟᱣ ᱨᱤᱧ ᱵᱩᱡᱽ ᱠᱮᱫᱟ ᱡᱮ ᱫᱚᱢᱮ ᱩᱛᱟᱹᱨ ᱜᱮ ᱦᱟᱺᱰᱤ ᱯᱟᱹᱣᱨᱟᱹ ᱧᱩ ᱪᱮᱛᱟ ᱦᱩᱭᱩᱜ ᱠᱟᱱᱟ᱾ ᱮᱵᱚᱝ ᱡᱩᱣᱟᱹᱱ ᱠᱚᱲᱟ ᱠᱩᱲᱤ ᱠᱚᱦᱚᱸ ᱮᱵᱚᱝ ᱱᱩᱠᱩ ᱟᱭᱳ ᱵᱟᱵᱟ ᱛᱟᱠᱚ ᱦᱚᱸ᱾ ᱛᱟᱦᱞᱮ ᱠᱷᱟᱱ ᱟᱵᱚ ᱫᱚ ᱦᱟᱺᱰᱤ ᱯᱟᱹᱣᱨᱟᱹ ᱧᱩ ᱱᱤᱛᱚᱜ ᱜᱮ ᱵᱟᱹᱜᱤ ᱞᱟᱜᱟᱣ ᱵᱚᱱᱟ᱾ ᱦᱟᱺᱰᱤ ᱯᱟᱹᱣᱨᱟᱹ ᱵᱟᱹᱜᱤ ᱞᱮᱠᱷᱟᱱ ᱵᱚᱱ ᱟᱵᱚᱣᱟᱜ ᱜᱷᱟᱨᱚᱸᱡᱽ ᱡᱟᱦᱟᱸ ᱦᱟᱺᱰᱤ ᱯᱟᱹᱣᱨᱟᱹ ᱞᱟᱹᱜᱤᱫ ᱠᱟᱹᱣᱰᱤ ᱯᱟᱹᱛᱤ ᱵᱚᱱ ᱠᱷᱚᱨᱚᱪ ᱮᱫᱟ, ᱚᱱᱟ ᱫᱚ ᱚᱞᱚᱜ ᱯᱟᱲᱦᱟᱜ ᱥᱮᱫ ᱵᱚᱱ ᱠᱷᱚᱨᱚᱪ ᱫᱟᱲᱮᱭᱟᱜᱼᱟ᱾ ᱚᱸᱰᱮ ᱠᱚ ᱯᱟᱲᱦᱟᱣ ᱫᱟᱲᱮᱭᱟᱛᱟᱵᱚᱱᱟ ᱟᱵᱚᱨᱮᱱ ᱵᱟᱹᱵᱩ ᱢᱟᱹᱭ᱾ ᱚᱞᱚᱜ ᱯᱟᱲᱦᱟᱣ ᱦᱩᱭ ᱞᱮᱠᱷᱟᱱ ᱟᱵᱚ ᱡᱟᱦᱟᱸ ᱧᱩᱛᱟᱹᱛ ᱨᱮ ᱢᱮᱱᱟᱜ ᱟᱠᱟᱫ ᱵᱚᱱᱟ, ᱢᱟᱨᱥᱟᱞ ᱰᱟᱦᱟᱨ ᱛᱮᱵᱚᱱ ᱦᱮᱡ ᱫᱟᱲᱮᱭᱟᱜᱼᱟ᱾ ᱚᱞᱚᱜ ᱯᱟᱲᱦᱟᱣ ᱫᱚ ᱢᱚᱱᱮᱭ ᱢᱟᱨᱥᱟᱞ ᱛᱟᱵᱚᱱᱟ, ᱡᱤᱣᱤ ᱟᱨᱥᱟᱞ ᱛᱟᱵᱚᱱᱟ, ᱢᱚᱡᱽ ᱰᱟᱦᱟᱨ ᱛᱮᱵᱚᱱ ᱪᱟᱞᱟᱣ ᱫᱟᱲᱮᱭᱟᱜᱼᱟ᱾ ᱚᱱᱟᱛᱮ ᱱᱤᱛᱚᱜ ᱫᱚ ᱡᱚᱛᱚ ᱠᱷᱚᱱᱟᱜ ᱢᱟᱨᱟᱝ ᱠᱟᱹᱢᱤ, ᱥᱟᱶᱛᱟ ᱡᱟᱦᱟᱸ ᱞᱮᱠᱟ ᱵᱚᱱ ᱧᱮᱞᱟ, ᱞᱟᱭᱼᱞᱟᱠᱪᱟᱨ ᱡᱟᱦᱟᱸ ᱞᱮᱠᱟ ᱵᱚᱱ ᱧᱮᱞᱟ, ᱫᱷᱚᱨᱚᱢ ᱡᱟᱦᱟᱸ ᱞᱮᱠᱟ ᱵᱚᱱ ᱧᱮᱞᱟ, ᱚᱱᱟ ᱠᱷᱚᱱᱟᱜ ᱦᱚᱸ ᱵᱟᱹᱲᱛᱤ ᱫᱚ ᱦᱩᱭᱩᱜ ᱠᱟᱱᱟ ᱱᱤᱛᱚᱜ ᱫᱚ ᱚᱞᱚᱜ ᱯᱟᱲᱦᱟᱣ ᱧᱮᱞ ᱞᱟᱜᱟᱣ ᱵᱚᱱᱟ᱾ ᱟᱵᱚ ᱚᱲᱟᱜ ᱨᱮ ᱡᱟᱦᱟᱸᱭ ᱵᱟᱹᱵᱩ ᱢᱟᱹᱭ ᱢᱮᱱᱟᱜ ᱟᱠᱟᱫ ᱛᱟᱠᱚᱣᱟ, ᱩᱱᱠᱩ ᱠᱤ ᱥᱠᱩᱞ ᱠᱚ ᱪᱟᱞᱟᱜ ᱠᱟᱱ ᱛᱟᱵᱚᱱᱟ? ᱥᱮ ᱤᱧ ᱫᱚ ᱳᱭ 1 2 ᱯᱟᱲᱦᱟᱣ ᱠᱟᱛᱮ ᱩᱱᱤ ᱫᱚ ᱵᱟᱹᱜᱤᱭᱟᱜ ᱠᱟᱱᱟ? ᱵᱟᱹᱜᱤᱭᱟᱜ ᱠᱷᱟᱱ ᱪᱮᱫᱟᱜ ᱵᱟᱹᱜᱤᱭᱟᱜ ᱠᱟᱱᱟ? ᱟᱭᱳ ᱵᱟᱵᱟ ᱛᱟᱠᱚ ᱱᱚᱝᱠᱟ ᱜᱮ ᱢᱩᱨᱩᱠ ᱞᱮᱠᱟ ᱠᱟᱱᱟ, ᱤᱧ ᱨᱮᱱ ᱵᱟᱹᱵᱩ ᱢᱟᱹᱭ ᱫᱚ ᱛᱮᱦᱮᱧ ᱫᱚ ᱰᱟᱠᱛᱟᱨ ᱦᱩᱭ ᱦᱚᱪᱚᱣᱟᱱ, ᱤᱧᱡᱤᱱᱤᱭᱟᱨ ᱦᱩᱭ ᱦᱚᱪᱚᱣᱟᱱ, ᱛᱮᱦᱮᱧ ᱫᱚ ᱥᱟᱭᱮᱱᱴᱤᱥᱴ ᱦᱩᱭ ᱦᱚᱪᱚᱣᱟᱱ, ᱱᱚᱜᱼᱚ ᱱᱚᱝᱠᱟ ᱠᱩᱠᱢᱩ ᱵᱚᱱ ᱧᱮᱞᱟ᱾ ᱛᱟᱦᱚᱞᱮ ᱠᱷᱟᱱ ᱱᱚᱜᱼᱚ ᱱᱚᱝᱠᱟ ᱠᱩᱠᱢᱩ ᱵᱚᱱ ᱧᱮᱞ ᱠᱷᱟᱱ ᱜᱮ ᱟᱵᱚᱨᱮᱱ ᱵᱟᱹᱵᱩ ᱢᱟᱹᱭ ᱛᱟᱠᱚ, ᱟᱨ ᱱᱚᱰᱮ ᱟᱨ ᱢᱤᱫᱴᱤᱡ ᱠᱟᱛᱷᱟᱧ ᱧᱮᱞᱮᱫ ᱛᱟᱦᱮᱸ ᱠᱟᱱᱟ, ᱱᱚᱰᱮ ᱮᱠᱫᱚᱢ ᱢᱟᱱᱮ ᱵᱤᱦᱟᱨ ᱨᱮᱱᱟᱜ ᱡᱟᱦᱟᱸ ᱟᱹᱫᱤᱵᱟᱹᱥᱤ ᱠᱚᱣᱟᱜ, ᱵᱤᱥᱮᱥ ᱠᱚᱨᱮ ᱥᱟᱱᱛᱟᱲ ᱠᱚᱣᱟᱜ 6.5, ᱡᱟᱦᱟᱸ ᱫᱚ ᱥᱩᱫᱷᱩ ᱥᱟᱠᱠᱷᱚᱨ, ᱥᱟᱠᱠᱷᱚᱨ ᱢᱟᱱᱮ ᱥᱩᱫᱷᱩ ᱱᱟᱥᱮᱱᱟᱜ ᱥᱳᱭ ᱛᱮᱫ ᱵᱟᱠᱚ ᱯᱟᱲᱦᱟᱣ ᱫᱟᱲᱮᱭᱟᱜᱼᱟ ᱴᱷᱤᱠ ᱴᱷᱟᱠ᱾ ᱮᱵᱚᱝ ᱠᱞᱟᱥ 5 ᱫᱷᱟᱹᱵᱤᱡ ᱦᱚᱸ ᱢᱟᱱᱮ ᱵᱳᱫᱷᱚᱭ ᱳᱭ 30 ᱯᱚᱭᱮᱱᱴ ᱛᱤᱱᱟᱹᱜ, ᱠᱚᱞᱮᱡᱽ ᱨᱮ ᱯᱟᱲᱦᱟᱜ ᱜᱤᱫᱽᱨᱟᱹ 2.3, ᱱᱩᱱᱟᱹᱜ ᱠᱚᱢ᱾ ᱡᱟᱦᱟᱸᱭ ᱢᱟᱫᱽᱫᱷᱚᱢᱤᱠ ᱠᱚ ᱯᱟᱥ ᱠᱟᱫᱟ 14.2, ᱟᱹᱰᱤ ᱩᱛᱟᱹᱨ ᱜᱮ ᱞᱤᱴᱟᱨᱮᱥᱤ ᱨᱮᱴ ᱫᱚ ᱠᱚᱢ ᱛᱟᱵᱚᱱᱟ᱾ ᱛᱟᱦᱚᱞᱮ ᱠᱷᱟᱱ ᱦᱚᱸᱜᱼᱚ ᱱᱚᱰᱮ ᱡᱩᱫᱤ ᱟᱵᱚ ᱵᱚᱱ ᱚᱞᱚᱜ ᱯᱟᱲᱦᱟᱣ ᱛᱮᱵᱚᱱ ᱞᱟᱦᱟᱜᱼᱟ, ᱛᱟᱦᱚᱞᱮ ᱚᱠᱟᱴᱟᱜ ᱵᱷᱟᱹᱜᱤ ᱚᱱᱟ ᱵᱚᱱ ᱵᱩᱡᱽ ᱫᱟᱲᱮᱭᱟᱜᱼᱟ, ᱚᱠᱟᱴᱟᱜ ᱵᱟᱹᱲᱤᱡ ᱚᱱᱟ ᱵᱚᱱ ᱵᱩᱡᱽ ᱫᱟᱲᱮᱭᱟᱜᱼᱟ᱾ ᱟᱵᱚ ᱱᱚᱜᱼᱚᱭ ᱡᱮ ᱯᱟᱹᱣᱨᱟᱹ ᱧᱩ ᱠᱟᱛᱮ ᱟᱵᱚᱣᱟᱜ ᱡᱩᱢᱤ ᱵᱚᱱ ᱵᱚᱱᱫᱷᱚᱠ ᱮᱫᱟ ᱛᱩᱲᱩᱠ ᱴᱷᱮᱱ, ᱟᱫᱚ ᱪᱮᱫ ᱧᱩ ᱠᱟᱛᱮ ᱟᱫᱚ ᱚᱱᱟ ᱥᱳᱫᱷ ᱦᱚᱸ ᱵᱟᱵᱚᱱ ᱥᱳᱫᱷ ᱫᱟᱲᱮᱭᱟᱜ ᱠᱟᱱᱟ, ᱚᱱᱟ ᱡᱩᱢᱤ ᱡᱟᱭᱜᱟ ᱫᱚ ᱩᱱᱠᱩ ᱴᱷᱮᱱ ᱜᱮ ᱪᱟᱞᱟᱜ ᱠᱟᱱᱟ᱾ ᱟᱵᱚ ᱫᱚ ᱥᱮᱫᱟᱭ ᱞᱮᱠᱟ ᱠᱨᱤᱛᱚᱫᱟᱥ ᱞᱮᱠᱟ ᱩᱱᱠᱩ ᱴᱷᱮᱱ ᱜᱮᱵᱚᱱ ᱠᱟᱹᱢᱤᱭᱮᱫᱟ, ᱚᱱᱟ ᱥᱳᱫᱷ ᱦᱚᱸ ᱵᱟᱝ ᱥᱳᱫᱷᱚᱜ ᱠᱟᱱᱟ, ᱡᱩᱢᱤ ᱦᱚᱸᱠᱚ ᱤᱫᱤᱭᱮᱫᱟ᱾ ᱵᱟᱠᱷᱟᱱ ᱫᱚ ᱟᱵᱚ ᱫᱚ ᱵᱤᱦᱟᱨ ᱯᱚᱱᱚᱛ ᱨᱮᱫᱚ ᱥᱤᱫᱩ ᱠᱟᱹᱱᱩᱣᱟᱜ ᱡᱟᱱᱟᱢ ᱵᱷᱤᱴᱟᱹ ᱠᱟᱱᱟ ᱵᱷᱟᱜᱚᱞᱯᱩᱨ ᱨᱮ᱾ ᱱᱚᱰᱮ ᱫᱚ ᱱᱩᱠᱩᱣᱟᱜ ᱢᱟᱭᱟᱝ ᱛᱮᱜᱮ ᱱᱚᱰᱮ ᱟᱵᱚ ᱥᱩᱨ ᱥᱩᱯᱩᱨ ᱨᱮ ᱡᱟᱦᱟᱸᱭ ᱢᱮᱱᱟᱜ ᱠᱟᱜ ᱠᱚ ᱛᱟᱵᱚᱱᱟ, ᱚᱱᱟ ᱢᱟᱭᱟᱝ ᱜᱮ ᱞᱤᱸᱜᱤᱱ ᱠᱟᱱᱟ᱾ ᱩᱱᱠᱩ ᱠᱚ ᱞᱟᱹᱲᱦᱟᱹᱭ ᱞᱮᱫᱟ, ᱟᱵᱚ ᱫᱚ ᱪᱮᱫᱟᱜ ᱵᱟᱵᱚᱱ ᱞᱟᱹᱲᱦᱟᱹᱭᱟ? ᱟᱵᱚ ᱫᱚᱵᱚᱱ ᱞᱟᱹᱲᱦᱟᱹᱭᱟ ᱱᱚᱣᱟ ᱠᱩᱥᱚᱝᱥᱠᱟᱨ ᱵᱤᱨᱩᱫᱽ ᱨᱮ᱾ ᱟᱵᱚ ᱫᱚᱵᱚᱱ ᱞᱟᱹᱲᱦᱟᱹᱭᱟ ᱱᱚᱣᱟ, ᱟᱵᱚ ᱢᱩᱨᱩᱠ ᱢᱮᱱᱟᱜ ᱵᱚᱱᱟ, ᱱᱚᱣᱟ ᱥᱟᱦᱟ ᱞᱟᱹᱜᱤᱫ ᱵᱚᱱ ᱞᱟᱹᱲᱦᱟᱹᱭᱟ᱾ ᱥᱤᱫᱩ ᱠᱟᱹᱱᱦᱩ ᱛᱚᱠᱷᱚᱱ ᱤᱝᱨᱮᱡᱽ ᱞᱟᱹᱜᱤᱫ, ᱤᱝᱨᱮᱡᱽ ᱵᱤᱨᱩᱫᱽ ᱨᱮᱠᱤᱱ ᱞᱟᱹᱲᱦᱟᱹᱭ ᱞᱮᱫᱟ, ᱵᱷᱟᱨᱚᱛ ᱥᱟᱥᱚᱱ ᱞᱟᱹᱜᱤᱫ ᱠᱤᱱ ᱞᱟᱹᱲᱦᱟᱹᱭ ᱞᱮᱫᱟ, ᱟᱨ ᱟᱵᱚ ᱫᱚ ᱱᱚᱣᱟ ᱞᱟᱹᱜᱤᱫ ᱵᱟᱵᱚᱱ ᱞᱟᱹᱲᱦᱟᱹᱭ ᱫᱟᱲᱮᱭᱟᱜᱼᱟ? ᱴᱷᱟᱹᱠᱩᱨ ᱦᱤᱨᱞᱟᱹ ᱨᱮᱵᱚᱱ ᱛᱟᱦᱮᱸ ᱞᱮᱱᱠᱷᱟᱱ ᱫᱚ ᱟᱵᱚᱣᱟᱜ ᱵᱤᱯᱚᱫ ᱵᱟᱹᱱᱩᱜᱼᱟ᱾ ᱪᱮᱫ ᱞᱮᱠᱟ ᱵᱟᱹᱱᱩᱜᱼᱟ? ᱟᱵᱚᱨᱮᱱ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱵᱚᱸᱜᱟ ᱵᱩᱨᱩ ᱱᱩᱱᱟᱹᱜ ᱠᱚ ᱥᱚᱛᱟ, ᱟᱵᱚ ᱱᱚᱣᱟ ᱵᱚᱱ ᱥᱮᱨᱮᱧ ᱚᱬᱦᱮ ᱞᱮᱠᱷᱟᱱ ᱜᱮ ᱟᱵᱚ ᱥᱚᱸᱜᱮ ᱟᱬᱜᱚ ᱠᱟᱛᱮ ᱟᱵᱚᱣᱟᱜ ᱱᱚᱣᱟ ᱨᱚᱲ ᱛᱮᱠᱚ ᱨᱚᱲᱟ᱾ ᱩᱱᱤ ᱢᱟᱨᱟᱝ ᱵᱩᱨᱩᱭ ᱢᱮᱱᱟ, ᱢᱟᱨᱟᱝ ᱵᱩᱨᱩ ᱰᱷᱮᱨᱮ ᱨᱚᱲᱟ, ᱞᱟᱹᱭᱟ, ᱟᱞᱮ ᱨᱟᱹᱥᱠᱟᱹ ᱛᱮᱞᱮ ᱟᱬᱜᱚᱭᱮᱱᱟ᱾ ᱡᱮ ᱥᱮᱱᱚᱜ ᱟᱯᱮ ᱥᱮ ᱛᱟᱦᱮᱱ, ᱮᱱᱮᱡ ᱟᱯᱮ? ᱵᱟᱝ, ᱟᱞᱮ ᱨᱟᱹᱥᱠᱟᱹᱭᱟᱞᱮ, ᱨᱟᱹᱥᱠᱟᱹ ᱦᱚᱪᱚ ᱞᱮᱯᱮ, ᱢᱮᱱᱟᱠᱚ᱾ ᱮᱢᱚᱱ ᱠᱚ ᱫᱷᱟᱹᱨᱛᱤ ᱨᱮᱱ ᱵᱚᱸᱜᱟ ᱵᱟᱹᱱᱩᱜ ᱠᱚᱣᱟ, ᱦᱤᱱᱫᱩ ᱵᱚᱸᱜᱟ ᱨᱮᱱ, ᱱᱩᱠᱩ ᱡᱟᱦᱟᱸ ᱠᱚ ᱥᱚᱝᱠᱤᱨᱛᱚᱱᱟ ᱠᱚ, ᱦᱚᱨᱮ ᱠᱨᱤᱥᱱᱚ, ᱦᱚᱨᱮ ᱠᱨᱤᱥᱱᱚ, ᱠᱨᱤᱥᱱᱚ ᱠᱨᱤᱥᱱᱚ, ᱦᱚᱨᱮ ᱦᱚᱨᱮ, ᱦᱚᱨᱮ ᱨᱟᱢ, ᱦᱚᱨᱮ ᱨᱟᱢ, ᱨᱟᱢ ᱨᱟᱢ, ᱦᱚᱨᱮ ᱦᱚᱨᱮ, ᱚᱥᱴᱚᱢ ᱯᱨᱚᱦᱚᱨ, ᱫᱟᱫᱚᱥ ᱯᱨᱚᱦᱚᱨ, ᱪᱚᱛᱩᱨᱫᱚᱥ ᱯᱨᱚᱦᱚᱨ, ᱥᱮ 72 ᱯᱨᱚᱦᱚᱨ, ᱢᱚᱬᱮ ᱥᱤᱧ ᱥᱮᱨᱢᱟ ᱯᱚᱨ ᱥᱮᱨᱢᱟ ᱠᱚ ᱥᱚᱝᱠᱤᱨᱛᱚᱱ ᱞᱮᱱ ᱨᱮᱦᱚᱸ, ᱠᱨᱤᱥᱱᱚ ᱫᱚ ᱠᱳᱱᱳ ᱫᱤᱱ ᱵᱟᱭ ᱟᱬᱜᱚ ᱟᱠᱟᱱᱟ᱾ ᱨᱚᱲ ᱠᱟᱫᱟ ᱠᱳᱱᱳ ᱫᱤᱱ? ᱟᱵᱚ ᱱᱮᱢᱟᱪᱟᱨ ᱠᱟᱛᱮ ᱢᱟ ᱡᱟᱦᱮᱨ ᱵᱩᱴᱟᱹ ᱨᱮᱵᱚᱱ ᱵᱚᱸᱜᱟ ᱵᱩᱨᱩ ᱵᱚᱱ ᱚᱬᱦᱮ ᱠᱚᱢᱟ, ᱱᱟᱭᱠᱮ ᱨᱟᱪᱟ ᱨᱮ ᱚᱬᱦᱮ ᱢᱟ, ᱵᱚᱸᱜᱟ ᱦᱮᱡ ᱠᱟᱛᱮ ᱟᱵᱚ ᱥᱮᱱ ᱠᱚ ᱨᱚᱲ ᱟᱠᱚ᱾ ᱱᱩᱠᱩ ᱢᱮᱫ ᱡᱟᱹᱯᱤᱫ ᱠᱟᱛᱮ ᱠᱚ ᱫᱟᱹᱲᱟ, ᱡᱟᱹᱱᱩᱢ ᱪᱮᱛᱟᱱ ᱨᱮᱠᱚ, ᱥᱮᱸᱜᱮᱞ ᱪᱮᱛᱟᱱ ᱨᱮᱠᱚ ᱫᱟᱹᱲᱟᱜ ᱠᱟᱱᱟ, ᱵᱟᱠᱚ ᱵᱟᱡᱟᱜᱼᱟ, ᱵᱟᱠᱚ ᱪᱤᱠᱟᱹᱜᱼᱟ᱾ ᱱᱩᱭ ᱴᱷᱤᱠ ᱜᱮ ᱵᱩᱡᱟ᱾ ᱟᱢ ᱥᱚᱴᱷᱤᱠ ᱵᱚᱸᱜᱟᱢ ᱵᱩᱡᱷᱟᱹᱣᱟ ᱪᱤᱠᱟᱹᱛᱮ? ᱟᱵᱚᱨᱮᱱ ᱥᱤᱢᱟᱹ ᱥᱟᱹᱲᱮ ᱵᱚᱸᱜᱟ ᱢᱮᱱᱟᱜ ᱠᱚᱣᱟ ᱛᱚ, ᱵᱟᱹᱲᱤᱡ ᱵᱚᱸᱜᱟ᱾ ᱟᱵᱚ ᱡᱟᱦᱟᱸᱭ ᱫᱤᱥᱚᱢ ᱵᱚᱸᱜᱟ ᱠᱟᱱᱟ ᱠᱚ, ᱱᱩᱠᱩ ᱫᱚ ᱱᱟᱦᱮᱞ ᱟᱹᱪᱩᱨ ᱵᱮᱲᱦᱟᱭ ᱛᱮᱠᱚ ᱡᱟᱦᱮᱨ ᱠᱚ ᱟᱹᱪᱩᱨᱟ᱾ ᱡᱟᱦᱟᱸᱭ ᱵᱟᱹᱲᱤᱡ ᱵᱚᱸᱜᱟ ᱠᱟᱱᱟ ᱠᱚ, ᱱᱩᱠᱩ ᱫᱚ ᱥᱤᱨᱜᱟᱹᱫ ᱛᱮᱠᱚ ᱟᱹᱪᱩᱨᱚᱜᱼᱟ᱾ ᱛᱟᱦᱞᱮ ᱟᱞᱮ ᱞᱮᱠᱟᱱ ᱡᱟᱦᱟᱸᱭ ᱮᱠᱥᱯᱟᱨᱴ ᱦᱚᱲ, ᱜᱩᱨᱩ ᱦᱚᱲ, ᱵᱩᱡᱽ ᱛᱤᱭᱳᱜ ᱜᱚᱫᱟ, ᱦᱟᱯᱮ ᱛᱤᱸᱜᱩᱱ ᱢᱮ, ᱚᱠᱚᱭᱮᱢ ᱦᱮᱡ ᱟᱠᱟᱱᱟ? ᱞᱟᱹᱭᱟ, ᱢᱟᱨᱟᱝ ᱵᱩᱨᱩ᱾ ᱢᱟᱨᱟᱝ ᱵᱩᱨᱩᱢ ᱦᱮᱡ ᱟᱠᱟᱱᱟ, ᱥᱚᱴᱷᱤᱠ ᱞᱟᱹᱭ ᱢᱮ, ᱪᱮᱫ ᱥᱟᱯᱟᱵ ᱮᱢ ᱥᱟᱵ ᱟᱠᱟᱫᱟ? ᱡᱟᱦᱮᱨ ᱵᱩᱴᱟᱹ ᱦᱤᱡᱩᱜ ᱢᱮ᱾ ᱩᱱᱤ ᱱᱚᱣᱟ ᱡᱟᱦᱮᱨ ᱛᱷᱟᱱ, ᱚᱱᱟ ᱥᱟᱹᱜᱩᱱ ᱴᱷᱤᱞᱤ ᱨᱮᱱᱟᱜ ᱫᱟᱜ ᱵᱟᱭ ᱦᱟᱛᱟᱣ ᱫᱟᱲᱮᱭᱟᱜᱼᱟ᱾ ᱛᱟᱦᱞᱮ ᱱᱩᱠᱩ ᱟᱵᱚᱨᱮᱱ ᱫᱚ ᱵᱚᱸᱜᱟ ᱵᱩᱨᱩ ᱱᱚᱝᱠᱟ ᱨᱟᱸᱫᱟ ᱨᱮᱠᱚ ᱟᱬᱜᱚᱱᱟ ᱠᱚ, ᱜᱟᱞᱢᱟᱨᱟᱜ ᱟᱵᱚ ᱴᱷᱮᱱ᱾ ᱱᱚᱣᱟ ᱢᱤᱫᱴᱟᱝ ᱠᱟᱛᱷᱟ ᱨᱮ, ᱱᱚᱣᱟ ᱥᱮᱨᱮᱧ ᱨᱮ ᱩᱱᱟᱹᱜ ᱫᱟᱢ ᱢᱮᱱᱟᱜᱼᱟ, ᱩᱱᱠᱩᱣᱟᱜ ᱥᱮᱨᱮᱧ ᱨᱮ ᱱᱚᱣᱟ ᱠᱟᱛᱷᱟ ᱨᱮᱱᱟᱜ ᱫᱟᱢ ᱜᱮ ᱵᱟᱹᱱᱩᱜᱼᱟ᱾ ᱛᱟᱦᱞᱮ ᱟᱵᱚ ᱩᱱᱠᱩ ᱫᱚ ᱟᱵᱚ ᱞᱮᱠᱟᱱ ᱠᱟᱛᱷᱟ ᱨᱮᱱᱟᱜ ᱫᱟᱢ ᱛᱟᱦᱮᱸ ᱠᱚᱜ ᱛᱟᱠᱚᱣᱟ᱾ ᱞᱟ ᱤᱞᱟᱦᱟ ᱤᱞᱞᱟᱞᱞᱟᱦ, ᱱᱚᱝᱠᱟ ᱠᱚᱨᱚᱢ ᱠᱷᱚᱛᱚᱢ ᱫᱟᱠᱚ ᱢᱚᱬᱮ ᱛᱩᱨᱩᱭ ᱢᱟᱦᱟ, ᱟᱞᱞᱟᱦ ᱛᱤᱥ ᱦᱚᱸ ᱵᱟᱭ ᱟᱬᱜᱚ ᱟᱠᱟᱱᱟ ᱛᱤᱥ ᱦᱚᱸ᱾ ᱛᱟᱦᱞᱮ ᱟᱵᱚ ᱞᱮᱠᱟᱱ ᱢᱟᱨᱟᱝ, ᱟᱵᱚ ᱞᱮᱠᱟᱱ ᱞᱮᱞᱦᱟ ᱦᱚᱲ ᱠᱤ ᱢᱮᱱᱟᱜ ᱠᱚᱣᱟ ᱫᱤᱥᱚᱢ ᱨᱮ? ᱱᱚᱣᱟ ᱨᱮᱱᱟᱜ ᱠᱟᱛᱷᱟ ᱨᱟᱸᱫᱟ ᱵᱟᱵᱚᱱ ᱵᱩᱡᱽ ᱫᱟᱲᱮᱭᱟᱫᱟ᱾ ᱡᱟᱦᱟᱸ ᱜᱷᱚᱱᱴᱟᱨ ᱯᱚᱨ, ᱫᱤᱱᱮᱨ ᱯᱚᱨ ᱫᱤᱱ, ᱡᱩᱜᱮᱨ ᱯᱚᱨ ᱡᱩᱜᱽ ᱦᱤᱢᱟᱞᱚᱭ ᱨᱮ ᱵᱚᱨᱚᱯᱷ ᱨᱮ ᱛᱟᱦᱮᱸ ᱠᱟᱛᱮ ᱠᱚ ᱫᱷᱮᱭᱟᱱ ᱠᱟᱛᱮ ᱩᱱᱤᱭᱟᱜ ᱥᱟᱠᱠᱷᱟᱛ ᱵᱟᱠᱚ ᱧᱟᱢ ᱮᱫᱟ᱾ ᱥᱚᱭᱚᱝ ᱢᱟᱨᱟᱝ ᱵᱩᱨᱩ ᱟᱵᱚ ᱥᱚᱸᱜᱮ ᱥᱟᱠᱠᱷᱟᱛ ᱨᱚᱲ ᱠᱟᱱᱟᱭ, ᱮᱱᱦᱚᱸ ᱩᱱᱤᱭᱟᱜ ᱛᱷᱩᱢ ᱵᱟᱵᱚᱱ ᱦᱟᱛᱟᱣ ᱮᱫᱟ᱾ ᱱᱩᱱᱟᱹᱜ ᱵᱚᱱ ᱯᱟᱹᱯᱤ ᱠᱟᱱᱟ ᱟᱵᱚ ᱫᱚ᱾ ᱢᱤᱫ ᱥᱚᱢᱚᱭ ᱡᱚᱠᱷᱚᱱ ᱚᱱᱟ ᱩᱱᱟᱹᱜ ᱠᱟᱛᱷᱟ ᱵᱟᱵᱚᱱ ᱵᱤᱱᱛᱤ ᱞᱮᱫᱟ, ᱛᱚ ᱫᱟᱸᱥᱟᱭ ᱨᱮᱱᱟᱜ ᱯᱚᱨᱛᱚᱱ ᱦᱩᱭᱱᱟ, ᱴᱷᱟᱹᱠᱩᱨ ᱥᱮᱸᱜᱮᱞ ᱫᱟᱜ ᱮ ᱡᱟᱹᱲᱤ ᱠᱮᱫᱟ᱾ ᱟᱨ ᱪᱮᱫ ᱮ ᱡᱟᱹᱲᱤ ᱠᱮᱫᱟ? ᱥᱮᱨᱢᱟ ᱯᱩᱨᱤ ᱠᱷᱚᱱ ᱴᱷᱟᱹᱠᱩᱨ ᱯᱳᱦᱳᱭ ᱟᱲᱟᱜ ᱠᱮᱫ ᱠᱚᱣᱟ᱾ ᱯᱳᱦᱳ ᱪᱤᱞᱤ ᱠᱟᱱᱟ ᱠᱚ? ᱵᱟᱨ ᱨᱚᱠᱚᱢ᱾ ᱢᱤᱫᱴᱟᱝ ᱠᱚ ᱡᱤᱵᱟᱱᱩ ᱵᱷᱟᱭᱨᱟᱥ ᱠᱟᱱᱟ ᱠᱚ, ᱟᱨ ᱢᱤᱫᱴᱟᱝ ᱫᱟᱨᱮ ᱯᱚᱝᱜᱚᱯᱟᱞ ᱠᱟᱱᱟ ᱠᱚ᱾ ᱱᱚᱣᱟ ᱵᱤᱦᱟᱨ ᱫᱤᱥᱚᱢ ᱨᱮ ᱱᱚᱣᱟ ᱜᱟᱞᱢᱟᱨᱟᱣ ᱨᱮᱱᱟᱜ ᱦᱩᱫᱤᱥ ᱫᱚ ᱱᱚᱣᱟ ᱠᱟᱱᱟ ᱡᱮ ᱟᱵᱚ ᱦᱚᱲ ᱦᱚᱯᱚᱱᱟᱜ ᱡᱟᱦᱟᱸ ᱫᱷᱚᱨᱚᱢ, ᱥᱟᱹᱨᱤ ᱫᱷᱚᱨᱚᱢ, ᱡᱟᱦᱟᱸ ᱫᱚ ᱱᱚᱣᱟ ᱫᱤᱥᱚᱢ ᱨᱮ ᱵᱤᱫᱤᱱ ᱫᱷᱚᱨᱚᱢ ᱢᱮᱱᱛᱮ ᱱᱩᱠᱩ ᱟᱹᱰᱤ ᱱᱤᱪᱲᱟᱹᱣ ᱚᱵᱚᱥᱛᱷᱟ ᱨᱮ ᱢᱮᱱᱟᱜ ᱠᱚᱣᱟ, ᱱᱚᱣᱟ ᱨᱮᱱᱟᱜ ᱠᱟᱛᱷᱟ ᱟᱵᱚ ᱱᱚᱣᱟ ᱴᱚᱴᱷᱟ ᱨᱮ ᱡᱟᱛᱮ ᱯᱟᱨᱪᱟᱜ ᱢᱟ᱾ ᱱᱚᱣᱟ ᱵᱤᱦᱟᱨ ᱫᱤᱥᱚᱢ, ᱡᱟᱦᱟᱸ ᱫᱤᱥᱚᱢ ᱢᱤᱫ ᱥᱚᱢᱚᱭ ᱥᱤᱫᱩ ᱠᱟᱹᱱᱩ ᱦᱩᱞ ᱦᱩᱭ ᱞᱮᱱᱟ, ᱡᱟᱦᱟᱸᱭ ᱥᱟᱹᱨᱤ ᱫᱷᱚᱨᱚᱢ ᱵᱮᱲᱦᱟᱭ ᱛᱮ ᱥᱟᱨᱡᱚᱢ ᱜᱤᱨᱟᱹ ᱟᱲᱟᱜ ᱠᱟᱛᱮ ᱱᱚᱣᱟ ᱫᱤᱥᱚᱢ ᱨᱮ ᱦᱩᱞ ᱠᱚ ᱥᱚᱝᱜᱚᱴᱷᱤᱛ ᱞᱮᱫ ᱥᱮ ᱯᱚᱨᱤᱪᱟᱞᱚᱱ ᱞᱮᱫ ᱫᱚ, ᱚᱱᱟ ᱫᱷᱚᱨᱚᱢ ᱛᱮᱦᱮᱧ ᱢᱟᱱᱱᱚᱛᱟ ᱵᱟᱭ ᱧᱟᱢ ᱮᱫᱟ᱾ ᱚᱱᱟᱛᱮ ᱡᱟᱛᱮ ᱦᱚᱲ ᱦᱚᱯᱚᱱ ᱠᱚ ᱱᱚᱣᱟ ᱫᱷᱚᱨᱚᱢ ᱨᱮ, ᱟᱵᱚᱣᱟᱜ ᱫᱷᱚᱨᱚᱢ ᱨᱮ, ᱟᱵᱚᱣᱟᱜ ᱨᱟᱸᱫᱟ ᱨᱮ, ᱟᱵᱚᱣᱟᱜ ᱥᱚᱢᱟᱡᱽ ᱫᱚᱨᱥᱚᱱ ᱨᱮ, ᱟᱵᱚᱣᱟᱜ ᱡᱤᱣᱤ ᱡᱚᱛᱟ ᱨᱮᱱᱟᱜ ᱟᱨᱟᱫᱷᱚᱱ ᱨᱮ ᱱᱚᱝᱠᱟ ᱥᱟᱹᱨᱤ ᱫᱷᱚᱨᱚᱢ ᱨᱮ ᱥᱮᱴᱮᱨ ᱠᱟᱛᱮᱫ ᱟᱠᱚᱣᱟᱜ ᱵᱤᱦᱟᱹ ᱵᱟᱯᱞᱟ, ᱞᱚᱠᱛᱟ ᱪᱷᱟᱹᱴᱭᱟᱹᱨ, ᱜᱩᱡᱩᱜ ᱜᱩᱨᱩᱜ ᱥᱮ ᱟᱠᱚ ᱵᱟᱦᱟ, ᱢᱟᱜ ᱢᱚᱬᱮ ᱥᱮ ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ, ᱦᱟᱹᱨᱭᱟᱹᱲ, ᱱᱚᱜᱼᱚ ᱱᱟ ᱦᱟᱹᱨᱭᱟᱹᱲ ᱥᱤᱢ ᱥᱮ ᱤᱨᱚᱜ ᱥᱤᱢ, ᱮᱨᱚᱜ ᱥᱤᱢ ᱠᱚ ᱵᱚᱸᱜᱟ ᱵᱩᱨᱩᱜ, ᱚᱱᱟ ᱞᱟᱹᱜᱤᱫ ᱱᱚᱣᱟ ᱠᱟᱛᱷᱟ ᱱᱚᱰᱮ ᱥᱮᱴᱮᱨ ᱦᱩᱭ ᱠᱟᱱᱟ᱾ ᱟᱹᱰᱤ ᱱᱟᱯᱟᱭ ᱞᱮ ᱟᱹᱭᱠᱟᱹᱣ ᱠᱮᱫᱟ᱾ ᱞᱮᱠᱤᱱ ᱱᱚᱝᱠᱟ ᱫᱷᱚᱨᱚᱢ ᱜᱩᱨᱩ ᱥᱮ ᱫᱷᱚᱨᱚᱢ ᱵᱤᱱᱛᱤ ᱯᱟᱥᱮ ᱱᱚᱣᱟ ᱯᱩᱴᱷᱤᱭᱟᱹ ᱢᱩᱞᱩᱠ ᱨᱮ ᱱᱚᱝᱠᱟ ᱵᱟᱠᱚ ᱦᱮᱡ ᱟᱠᱟᱱᱟ, ᱵᱟᱠᱚ ᱥᱚᱦᱚᱨ ᱥᱮᱴᱮᱨ ᱟᱠᱟᱱᱟ᱾ ᱱᱚᱣᱟ ᱞᱟᱹᱜᱤᱫ ᱟᱞᱮ ᱟᱹᱰᱤ ᱟᱹᱰᱤ ᱥᱟᱨᱦᱟᱣ ᱞᱮ ᱮᱢᱟ ᱯᱮ ᱠᱟᱱᱟ᱾ ᱟᱨ ᱟᱨᱦᱚᱸ ᱞᱮ ᱢᱚᱡᱽ ᱛᱮ ᱵᱟᱞᱮ ᱵᱩᱡᱷᱟᱹᱣ ᱞᱮᱫᱟ, ᱯᱟᱥᱮᱡ ᱟᱨᱦᱚᱸ ᱱᱚᱝᱠᱟ ᱜᱮ ᱟᱨᱦᱚᱸ ᱯᱨᱳᱜᱨᱟᱢ ᱞᱮ ᱵᱮᱱᱟᱣᱟ ᱱᱚᱰᱮ ᱪᱷᱩᱴ ᱠᱟᱛᱮ᱾ ᱟᱨᱦᱚᱸ ᱟᱹᱰᱤ ᱥᱟᱸᱜᱮ ᱦᱚᱲ ᱟᱹᱛᱩ ᱢᱮᱱᱟᱜᱼᱟ, ᱮᱸᱰᱮ ᱮᱸᱰᱮ ᱢᱮᱱᱟᱜᱼᱟ, ᱚᱸᱰᱮ ᱯᱨᱳᱜᱨᱟᱢ ᱞᱮ ᱵᱮᱱᱟᱣᱟ ᱟᱯᱮ ᱠᱚᱣᱟᱜ ᱜᱮ᱾ ᱚᱱᱟ ᱫᱚᱞᱮ ᱜᱩᱱᱟᱹᱱ ᱵᱷᱟᱵᱽᱱᱟᱜ ᱠᱟᱱᱟ᱾ ᱚᱱᱟ ᱞᱟᱹᱜᱤᱫ ᱟᱞᱮ ᱦᱟᱸᱜ ᱟᱯᱮ ᱠᱚᱞᱮ ᱵᱟᱲᱟᱭ ᱦᱚᱪᱚ ᱯᱮᱭᱟ᱾ ᱟᱨ ᱚᱱᱠᱟ ᱜᱮ ᱢᱤᱫ ᱫᱤᱱ ᱛᱮᱫᱚ ᱵᱟᱝ ᱦᱩᱭᱩᱜᱼᱟ᱾ ᱚᱱᱟ ᱡᱮᱥᱮ ᱞᱮ ᱧᱮᱞ ᱠᱮᱫᱟ, ᱟᱨᱦᱚᱸ ᱟᱹᱰᱤ ᱟᱭᱢᱟ ᱠᱟᱛᱷᱟ ᱯᱮ ᱵᱟᱹᱜᱤ ᱠᱟᱣᱫᱟ, ᱵᱟᱞᱮ ᱟᱸᱡᱚᱢ ᱪᱟᱵᱟ ᱞᱮᱫᱟ᱾ ᱱᱚᱣᱟ ᱠᱟᱛᱷᱟ ᱟᱸᱡᱚᱢ ᱞᱟᱹᱜᱤᱫ ᱟᱞᱮ 2 ᱫᱤᱱ 3 ᱫᱤᱱ ᱨᱮᱭᱟᱜ ᱯᱨᱳᱜᱨᱟᱢ ᱞᱮ ᱵᱮᱱᱟᱣᱟ ᱮᱠᱫᱚᱢ᱾ ᱛᱮᱦᱮᱧ ᱱᱚᱣᱟ ᱟᱹᱞᱤᱧᱟᱜ ᱜᱚᱲᱚ ᱫᱟᱲᱮ ᱛᱮ ᱦᱩᱭ ᱟᱠᱟᱱᱟ, ᱢᱚᱛᱞᱚᱵ ᱟᱹᱞᱤᱧ ᱦᱚᱸ ᱟᱹᱰᱤ ᱜᱮ ᱨᱟᱹᱥᱠᱟᱹ ᱞᱤᱧ ᱟᱹᱭᱠᱟᱹᱣᱮᱫ ᱛᱟᱦᱮᱱᱟ ᱟᱹᱰᱤ ᱯᱳᱭᱞᱳ ᱠᱷᱚᱱ᱾ ᱟᱹᱞᱤᱧ ᱫᱚ ᱱᱩᱭ ᱰᱚᱠᱴᱚᱨ ᱥᱩᱵᱳᱫᱷ ᱠᱟᱱᱛ ᱦᱟᱸᱥᱫᱟᱣᱟᱜ ᱤᱭᱩᱴᱩᱵᱽ ᱨᱮ ᱦᱟᱢᱮᱥᱟ ᱞᱤᱧ ᱧᱮᱞ ᱛᱮᱜᱮ ᱞᱤᱧ ᱛᱟᱦᱮᱱ ᱠᱟᱱᱟ᱾ ᱞᱮᱠᱤᱱ ᱩᱱᱤᱭᱟᱜ ᱧᱮᱞᱛᱮ ᱟᱨ ᱢᱚᱛᱞᱚᱵ ᱱᱩᱭ ᱥᱟᱞᱠᱷᱟᱱᱟᱜ ᱧᱮᱞᱛᱮ ᱱᱚᱛᱮ ᱜᱮ ᱡᱟᱫᱟ ᱢᱚᱱᱴᱟᱜ ᱫᱚ ᱞᱟᱜᱟᱣᱟᱫ ᱞᱤᱧᱟᱹ᱾ ᱟᱨ ᱢᱚᱱᱴᱟ ᱞᱟᱜᱟᱣ ᱞᱮᱱ ᱠᱷᱟᱱ ᱚᱱᱟ ᱤᱭᱟᱹᱛᱮ ᱱᱩᱭ ᱚᱨᱱᱚᱵ ᱢᱩᱨᱢᱩ ᱛᱟᱹᱞᱤᱧ ᱥᱟᱦᱟᱵ ᱞᱤᱧ ᱜᱟᱞᱢᱟᱨᱟᱣ ᱠᱮᱫᱟ ᱠᱤ ᱢᱟ ᱱᱚᱝᱠᱟᱱᱟᱜ ᱫᱚ ᱱᱩᱭᱟᱜ ᱟᱨ ᱱᱩᱭᱟᱜ ᱨᱮ ᱪᱮᱫ ᱯᱷᱚᱨᱚᱠ ᱦᱮᱱᱟᱜ ᱛᱟᱵᱚᱱᱟ᱾ ᱛᱟᱦᱚᱞᱮ ᱚᱸᱰᱮ ᱱᱚᱰᱮ ᱦᱩᱭᱱᱟ ᱩᱱᱤᱭᱟᱜ ᱥᱟᱨᱱᱟ ᱟᱨ ᱱᱩᱭᱟᱜ ᱥᱟᱹᱨᱤ ᱥᱟᱨᱱᱟ᱾ ᱥᱟᱹᱨᱤ ᱥᱟᱨᱱᱟ ᱢᱟ ᱟᱵᱚ ᱵᱤᱱᱫᱤᱱ ᱥᱚᱢᱟᱡᱽ ᱯᱟᱸᱡᱟ ᱛᱮᱵᱚᱱ ᱪᱟᱞᱟᱜ ᱠᱟᱱᱟ, ᱟᱨ ᱥᱟᱨᱱᱟ ᱫᱚ ᱮᱴᱟᱜ ᱯᱟᱸᱡᱟ ᱛᱮᱵᱚᱱ ᱪᱟᱞᱟᱜ ᱠᱟᱱᱟ᱾ ᱛᱚ ᱱᱚᱜᱼᱚ ᱱᱚᱝᱠᱟ ᱛᱮᱜᱮ ᱟᱵᱚ ᱥᱟᱱᱛᱟᱲ ᱡᱟᱹᱛᱤ ᱨᱮᱱ ᱡᱤᱛᱱᱮ ᱵᱷᱤ ᱦᱮᱱᱟᱜ ᱵᱚᱱᱟ, ᱢᱚᱛᱞᱚᱵ ᱢᱤᱫᱴᱮᱡ ᱵᱚᱱ ᱪᱷᱤᱱ ᱵᱤᱱ ᱪᱟᱵᱟᱜ ᱠᱟᱱᱟ᱾ ᱚᱠᱚᱭ ᱦᱟᱱᱛᱮ ᱠᱚ ᱚᱨᱮᱫ ᱵᱚᱱᱟ, ᱚᱠᱚᱭ ᱱᱚᱛᱮ ᱠᱚ ᱚᱨᱮᱫ ᱵᱚᱱᱟ, ᱚᱠᱚᱭ ᱱᱚᱛᱮ ᱠᱚ ᱟᱹᱜᱩᱭᱮᱫ ᱵᱚᱱᱟ᱾ ᱢᱤᱫ ᱫᱤᱱ ᱦᱤᱞᱳᱜ ᱫᱚ ᱱᱚᱣᱟ ᱫᱚ ᱢᱟᱱᱮ ᱵᱤᱞᱤᱱ ᱪᱟᱵᱟᱜᱼᱟ, ᱢᱟᱱᱮ ᱟᱫ ᱪᱟᱵᱟᱜᱼᱟ᱾ ᱛᱟᱦᱚᱞᱮ ᱱᱤᱛ ᱛᱚ ᱟᱵᱚ ᱫᱚ ᱡᱩᱢᱤᱫᱚᱜ ᱨᱮᱱᱟᱜ ᱫᱚᱨᱠᱟᱨ ᱦᱮᱱᱟᱜᱼᱟ, ᱱᱚᱣᱟ ᱵᱚ ᱵᱟᱧᱪᱟᱣ ᱨᱮᱱᱟᱜ ᱫᱚᱨᱠᱟᱨ ᱦᱮᱱᱟᱜ ᱛᱟᱵᱚᱱᱟ᱾ ᱟᱨ ᱵᱟᱵᱚᱱ ᱡᱩᱢᱤᱫ ᱞᱮᱱᱠᱷᱟᱱ ᱢᱤᱫ ᱫᱤᱱ ᱦᱤᱞᱳᱜ ᱟᱱᱮ ᱣᱟᱞᱟ ᱯᱤᱲᱦᱤ ᱦᱚᱸ ᱢᱟᱱᱮ ᱱᱚᱝᱠᱟ ᱜᱮ ᱵᱤᱞᱤᱱᱚᱜ ᱛᱟᱵᱚᱱᱟ᱾ ᱦᱮᱸ, ᱤᱱᱟᱹᱜᱮ ᱢᱟᱱᱮ ᱤᱧᱟᱹᱜ ᱦᱩᱫᱤᱥ ᱨᱮ ᱦᱮᱱᱟᱜᱼᱟ᱾ ᱛᱚ ᱱᱚᱜᱼᱚ ᱱᱚᱣᱟ ᱠᱚ ᱵᱤᱥᱚᱭ ᱵᱟᱨ ᱠᱟᱯᱷᱤ ᱵᱤᱥᱞᱮᱥᱚᱱ ᱠᱟᱛᱮᱫ ᱛᱮᱦᱮᱧ ᱫᱚ ᱱᱩᱠᱩ ᱢᱟᱱᱮ ᱟᱯᱮ ᱥᱟᱶᱛᱮ ᱛᱷᱚᱲᱟ ᱜᱟᱞᱚᱪ ᱦᱩᱭᱱᱟ ᱟᱨ ᱢᱟᱱᱮ ᱟᱹᱞᱤᱧᱟᱜ ᱠᱟᱛᱷᱟ ᱛᱮ, ᱤᱧᱟᱹᱜ ᱠᱟᱛᱷᱟ ᱛᱮᱯᱮ ᱦᱮᱡ ᱥᱚᱦᱚᱨ ᱥᱮᱴᱮᱨ ᱠᱟᱱᱟ ᱱᱚᱰᱮ᱾ ᱟᱨ ᱡᱮ ᱜᱮᱠᱚ ᱡᱩᱴᱟᱹᱣ ᱞᱮᱱ 20 ᱡᱚᱱ, 50 ᱡᱚᱱ, ᱢᱟᱱᱮ ᱱᱩᱠᱩ ᱯᱮ ᱵᱩᱡᱷᱟᱹᱣ ᱠᱚᱣᱟ, ᱟᱨᱦᱚᱸ ᱱᱩᱠᱩ ᱟᱨᱦᱚᱸ ᱥᱟᱸᱫᱮᱥ ᱠᱚ ᱯᱷᱮᱞᱟᱣ ᱫᱟ, ᱛᱟᱠᱤ ᱟᱯᱱᱟ ᱟᱯᱱᱟ ᱮᱨᱤᱭᱟ ᱨᱮ ᱥᱟᱸᱫᱮᱥ ᱠᱚ ᱢᱤᱫᱴᱮᱡ ᱟᱹᱛᱩ ᱨᱮᱠᱚ ᱯᱷᱮᱞᱟᱣ ᱫᱟᱲᱮᱭᱟᱜ ᱠᱚ, ᱱᱚᱝᱠᱟᱱ ᱠᱚ ᱦᱩᱭ ᱞᱮᱱᱟ᱾ ᱛᱚ ᱚᱱᱟ ᱢᱟᱫᱽᱫᱷᱚᱢ ᱛᱮ ᱟᱨᱦᱚᱸ ᱢᱟᱱᱮ ᱟᱵᱚ ᱟᱹᱛᱩ ᱨᱮᱱ ᱦᱚᱲ ᱠᱚ ᱵᱩᱡᱽ ᱫᱟᱲᱮᱭᱟᱜᱼᱟ, ᱵᱟᱝ ᱥᱟᱹᱨᱤᱱᱟᱜ ᱠᱟᱛᱷᱟ ᱠᱟᱱᱟ, ᱥᱟᱹᱨᱤ ᱫᱷᱚᱨᱚᱢ ᱫᱚ ᱥᱟᱹᱨᱤᱱᱟᱜ ᱠᱟᱛᱷᱟ ᱠᱟᱱ ᱜᱮᱭᱟ᱾ ᱟᱨ ᱱᱚᱣᱟ ᱠᱚᱜᱮ ᱟᱨᱦᱚᱸ ᱢᱟᱱᱮ ᱠᱤᱪᱷᱩ ᱛᱚ ᱵᱟᱹᱠᱤ ᱛᱟᱦᱮᱸᱭᱮᱱ ᱛᱟᱵᱚᱱᱟ, ᱠᱤᱪᱷᱩ ᱥᱚᱢᱚᱭ ᱠᱚ ᱚᱵᱷᱟᱵᱽ ᱠᱟᱨᱚᱱ, ᱥᱚᱢᱚᱭ ᱚᱵᱷᱟᱵᱽ ᱫᱚ ᱟᱨᱦᱚᱸ ᱢᱟᱱᱮ ᱱᱚᱝᱠᱟ ᱜᱮ ᱫᱤᱱ ᱥᱚᱢᱚᱭ ᱧᱮᱞ ᱠᱟᱛᱮ ᱵᱚᱱ ᱤᱭᱟᱹᱭᱟ, ᱢᱚᱛᱞᱚᱵ ᱯᱨᱳᱜᱨᱟᱢ ᱵᱚᱱ ᱵᱮᱱᱟᱣᱟ, ᱟᱨ ᱛᱟᱠᱤ ᱟᱨᱦᱚᱸ ᱡᱟᱫᱟ ᱥᱮ ᱡᱟᱫᱟ ᱟᱵᱚ ᱵᱚᱱ ᱥᱟᱱᱛᱟᱲ ᱡᱟᱹᱛᱤ ᱨᱮᱱ ᱦᱚᱲ ᱵᱚᱱ ᱢᱤᱫ ᱠᱟᱛᱷᱟ ᱫᱟᱲᱮ, ᱢᱟᱱᱮ ᱢᱤᱫᱴᱮᱱ ᱵᱚᱱ ᱡᱩᱢᱤᱫ ᱫᱟᱲᱮᱭᱟᱜᱼᱟ, ᱱᱚᱣᱟ ᱵᱚᱱ ᱵᱤᱪᱟᱹᱨ ᱵᱚᱱ ᱟᱸᱡᱚᱢᱟ ᱢᱚᱡᱽ ᱛᱮ᱾ ᱢᱟ ᱛᱟᱦᱚᱞᱮ ᱱᱤᱭᱟᱹ ᱠᱚ ᱤᱧᱟᱹᱜ ᱧᱩᱛᱩᱢ ᱛᱮ, ᱤᱧᱟᱹᱜ ᱧᱩᱛᱩᱢ ᱵᱤᱫᱷᱟᱱ ᱪᱚᱱᱫᱨᱚ ᱢᱩᱨᱢᱩ, ᱯᱩᱴᱷᱤᱭᱟ ᱨᱮᱜᱮ ᱚᱲᱟᱜ ᱛᱤᱧ, ᱡᱮᱞᱟ ᱠᱤᱥᱟᱱᱜᱚᱸᱡᱽ᱾ ᱛᱮᱦᱮᱧ ᱫᱚ ᱱᱤᱭᱟᱹ ᱥᱟᱱᱛᱟᱞ ᱥᱟᱶᱛᱟ ᱥᱚᱢᱟᱡᱽ ᱦᱤᱞᱢᱤᱞ ᱯᱨᱳᱜᱨᱟᱢ ᱡᱚ ᱦᱩᱭᱮᱱ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱱᱤᱭᱟᱹ 3 ᱫᱤᱱ ᱞᱟᱦᱟ ᱱᱩᱭ ᱵᱤᱫᱷᱟᱱ ᱪᱚᱱᱫᱨᱚ ᱢᱩᱨᱢᱩ ᱤᱧᱮ ᱢᱮᱛᱟᱫᱤᱧ ᱛᱟᱦᱮᱸᱜᱼᱟ, "ᱵᱟᱹᱵᱩ, ᱱᱚᱝᱠᱟ ᱱᱚᱝᱠᱟ ᱟᱵᱚ ᱥᱟᱱᱛᱟᱞ ᱥᱚᱢᱟᱡᱽ ᱵᱤᱥᱚᱭ ᱛᱮ ᱥᱩᱥᱟᱹᱨᱤᱭᱟᱹ ᱠᱚ ᱦᱤᱡᱩᱜ ᱠᱟᱱᱟ, ᱩᱱᱠᱩ ᱠᱚᱣᱟᱜ ᱠᱟᱛᱷᱟ ᱵᱚᱱ ᱫᱚᱦᱚ ᱟᱸᱡᱚᱢᱟ, ᱪᱮᱫ ᱞᱮᱠᱟ ᱟᱵᱚᱣᱟᱜ ᱥᱟᱱᱛᱟᱞ ᱥᱚᱢᱟᱡᱽ ᱨᱮᱭᱟᱜ ᱩᱛᱯᱚᱛᱛᱤ ᱚᱠᱟ ᱠᱷᱚᱡ ᱦᱩᱭ ᱠᱟᱱᱟ ᱟᱨ ᱚᱠᱟᱨᱮ ᱢᱮᱱᱟᱜ ᱵᱚᱱᱟ ᱱᱤᱛ, ᱟᱵᱚᱣᱟᱜ ᱥᱚᱢᱟᱡᱽ ᱪᱤᱠᱟᱹᱛᱮ ᱤᱱᱟᱹᱜ ᱱᱤᱪᱟᱹᱲ ᱠᱟᱱᱟ, ᱚᱞ ᱯᱟᱲᱦᱟᱣ ᱠᱟᱛᱮ ᱟᱵᱚᱨᱮᱱ ᱠᱚᱲᱟ ᱜᱤᱫᱽᱨᱟᱹ ᱠᱚ ᱚᱠᱚᱭ ᱜᱨᱮᱡᱩᱭᱮᱴ ᱠᱟᱜᱼᱟ, ᱚᱠᱚᱭ PhD, BA complete ᱠᱟᱛᱮ, ᱚᱠᱚᱭ ᱫᱚᱭ ᱯᱟᱲᱦᱟᱜ ᱠᱟᱱᱟ ᱥᱟᱶᱛᱮ, ᱞᱮᱠᱤᱱ ᱱᱚᱠᱨᱤ ᱨᱮᱦᱚᱸ ᱟᱵᱚᱣᱟᱜ ᱦᱚᱲ ᱦᱚᱯᱚᱱᱟᱜ ᱱᱤᱱᱟᱹᱜ ᱞᱤᱪᱟᱹᱲ ᱢᱮᱱᱟᱜ ᱵᱚᱱᱟ, ᱡᱤᱥᱮ ᱠᱟᱨᱚᱱ ᱟᱵᱚ ᱛᱟᱭᱱᱚᱢ ᱢᱮᱱᱟᱜ ᱵᱚᱱᱟ᱾ ᱥᱟᱶᱛᱮ ᱤᱧ ᱱᱤᱭᱟᱹᱧ ᱢᱮᱱᱫᱟ ᱠᱤ ᱟᱵᱚ ᱫᱚ ᱯᱟᱥᱮᱡ ᱚᱞ ᱯᱟᱲᱦᱟᱣ ᱢᱟ ᱥᱟᱶ ᱢᱮᱱᱟᱜ ᱵᱚᱱ ᱜᱮ, ᱟᱵᱚᱨᱮᱱ ᱡᱮ ᱵᱚᱸᱜᱟ ᱵᱩᱨᱩ ᱢᱮᱱᱟᱜ ᱠᱚ, ᱥᱟᱶᱛᱮ ᱟᱵᱚᱣᱟᱜ ᱥᱚᱢᱟᱡᱽ ᱪᱤᱠᱟᱹᱛᱮ ᱪᱷᱤᱱ ᱵᱷᱤᱱᱚᱜ ᱠᱟᱱᱟ ᱮᱰᱩᱠᱮᱴᱮᱰ ᱵᱟᱝᱛᱮ, ᱥᱟᱶᱛᱮ ᱟᱵᱚ ᱠᱚᱨᱮᱱ ᱵᱚᱸᱜᱟ ᱵᱩᱨᱩ ᱱᱚᱜᱼᱚᱭ ᱟᱯᱮ ᱡᱮᱭᱥᱮ ᱯᱮ ᱞᱟᱹᱭ ᱠᱮᱫ ᱛᱟᱵᱚᱱᱟ ᱱᱚᱰᱮ ᱥᱟᱹᱨᱤ ᱫᱷᱚᱨᱚᱢ ᱵᱤᱥᱚᱭ ᱛᱮ, ᱠᱤ ᱟᱵᱚᱨᱮᱱ ᱵᱚᱸᱜᱟ ᱵᱩᱨᱩ ᱚᱠᱟᱨᱮᱱ ᱢᱮᱱᱟᱜ ᱠᱚᱣᱟ, ᱚᱠᱟ ᱨᱮᱠᱚ ᱛᱟᱦᱮᱸ ᱠᱟᱱᱟ ᱟᱨ ᱚᱠᱟᱨᱮ ᱟᱵᱚ ᱢᱮᱱᱟᱜ ᱵᱚᱱᱟ, ᱚᱱᱟ ᱤᱭᱟᱹᱛᱮ ᱟᱵᱚᱣᱟᱜ ᱞᱟᱦᱟᱜ ᱨᱮᱭᱟᱜ ᱮᱴᱠᱮᱴᱚᱬᱮ ᱢᱮᱱᱟᱜᱼᱟ᱾ ᱡᱤᱥᱠᱮ ᱠᱟᱨᱚᱱ ᱱᱤᱭᱟᱹ ᱵᱷᱟᱨᱚᱛ ᱡᱟᱠᱟᱛ ᱥᱟᱹᱨᱤ ᱫᱷᱚᱨᱚᱢ ᱨᱮᱱ ᱜᱩᱨᱩ ᱜᱚᱢᱠᱮ ᱡᱚᱭ ᱞᱟᱹᱭ ᱠᱮᱫ ᱥᱚᱢᱟᱭ ᱠᱤᱥᱠᱩ, ᱠᱤ ᱟᱵᱚ ᱟᱱᱮ ᱣᱟᱞᱟ ᱥᱚᱢᱚᱭ ᱟᱜᱟᱨ ᱱᱤᱛ ᱵᱟᱵᱚᱱ ᱡᱩᱢᱤᱫ ᱞᱮᱱ ᱠᱷᱟᱡ, ᱛᱚ ᱦᱤᱡᱩᱜ ᱠᱟᱱ ᱯᱤᱲᱦᱤ ᱡᱚ ᱟᱵᱚᱣᱟᱜ ᱠᱟᱹᱴᱤᱡ ᱠᱟᱹᱴᱤᱡ ᱱᱤᱛ ᱦᱚᱲ ᱦᱚᱯᱚᱱ ᱠᱚᱲᱟ ᱜᱤᱫᱽᱨᱟᱹ ᱢᱮᱱᱟᱜ ᱠᱚ, ᱱᱩᱠᱩ ᱟᱵᱚᱣᱟᱜ ᱥᱚᱢᱟᱡᱽ ᱵᱤᱥᱚᱭ ᱛᱮ ᱪᱮᱫ ᱦᱚᱸ ᱡᱟᱱᱠᱟᱨᱤ ᱵᱟᱠᱚ ᱧᱟᱢᱟ᱾ ᱟᱨ ᱟᱵᱚ ᱱᱚᱜᱼᱚᱭ ᱠᱩᱪᱷ ᱫᱤᱱ ᱞᱟᱦᱟᱨᱮ ᱱᱚᱰᱮ ᱜᱮ ᱢᱤᱫᱴᱟᱝ ᱯᱨᱳᱜᱨᱟᱢ ᱦᱩᱭ ᱞᱮᱱᱟ ᱥᱟᱞᱠᱷᱟᱱ ᱢᱩᱨᱢᱩᱣᱟᱜ, ᱩᱱᱤ ᱫᱚ ᱥᱟᱨᱱᱟ ᱨᱮᱭ ᱤᱫᱤᱭᱮᱫ ᱠᱚᱣᱟ᱾ ᱡᱚᱛᱚ ᱚᱱᱟᱨᱮ ᱥᱟᱨᱱᱟ ᱨᱮ ᱟᱵᱚ ᱵᱤᱱᱫᱤᱱ ᱫᱷᱚᱨᱚᱢ ᱦᱳᱭ ᱭᱟ ᱡᱟᱦᱟᱸᱴᱟᱜ ᱟᱹᱰᱤ ᱟᱹᱰᱤ ᱟᱭᱢᱟ ᱟᱵᱚ ᱢᱮᱱᱟᱜ ᱵᱚᱱᱟ ᱫᱷᱚᱨᱚᱢ ᱵᱤᱥᱚᱭ ᱨᱮᱦᱚᱸ, ᱛᱚ ᱩᱱᱠᱩᱭ ᱥᱟᱱᱟᱢᱮ ᱢᱮᱥᱟᱞ ᱪᱟᱵᱟᱭᱮᱫ ᱠᱚᱣᱟ᱾ 64, 84, 85 ᱴᱤ ᱠᱟᱥᱴ ᱢᱤᱫᱴᱟᱝ ᱨᱮ ᱟᱹᱜᱩᱭᱮᱫ ᱠᱚᱣᱟ᱾ ᱢᱮᱱᱠᱷᱟᱱ ᱤᱧ ᱢᱟ ᱚᱱᱟ ᱢᱟ ᱵᱟᱹᱧ ᱠᱩᱥᱤᱭᱟᱜ ᱠᱟᱱ, ᱚᱱᱟ ᱵᱤᱥᱚᱭ ᱛᱮ ᱤᱧ ᱥᱟᱨᱱᱟᱧ ᱵᱤᱨᱳᱫᱷ ᱞᱮᱫᱟ᱾ ᱛᱚ ᱤᱧ ᱪᱮᱛᱟᱱ ᱨᱮ ᱮᱥᱯᱤ ᱴᱷᱮᱱ ᱢᱤᱫᱴᱟᱝ ᱠᱮᱥ ᱦᱩᱭ ᱞᱮᱱᱟ᱾ ᱛᱚ ᱚᱱᱟᱨᱮ ᱤᱧ ᱦᱚᱧ ᱢᱮᱛᱟ ᱫᱮ ᱛᱟᱦᱮᱸᱫ, ᱤᱧ ᱫᱚᱧ ᱥᱟᱨᱱᱟ ᱫᱚ ᱵᱟᱝ ᱠᱟᱹᱱᱟᱹᱧ᱾ ᱟᱨ ᱩᱱᱤ ᱫᱚ ᱠᱮᱥ ᱫᱚ ᱪᱮᱫ ᱞᱮᱠᱟᱛᱮ ᱦᱩᱭ ᱞᱮᱱᱟ ᱠᱤ ᱟᱵᱚᱨᱮᱱ ᱢᱟᱹᱡᱷᱤ ᱵᱚᱸᱜᱟ ᱩᱱᱤ ᱨᱟᱯᱟᱜ ᱮᱫ ᱠᱚ ᱛᱟᱦᱮᱸᱫ, ᱥᱟᱶᱛᱮᱭ ᱢᱮᱛᱟᱣᱟᱫ ᱠᱚᱣᱟ ᱵᱚᱞᱮ, ᱟᱨ ᱡᱩᱫᱤ ᱟᱞᱮ ᱢᱟ ᱛᱮᱦᱮᱧ ᱢᱟᱹᱡᱷᱤ ᱦᱟᱲᱟᱢ ᱞᱮ ᱨᱟᱯᱟᱜ ᱮᱫ ᱠᱚ, ᱠᱟᱞ ᱦᱚᱸ ᱠᱮ ᱡᱩᱫᱤ ᱵᱟᱯᱮ ᱢᱟᱱᱟᱣᱮᱫ ᱠᱟᱱ ᱠᱷᱟᱡ, ᱟᱞᱮ ᱴᱷᱮᱱ ᱥᱟᱨᱱᱟ ᱥᱚᱸᱜᱮ ᱛᱮ ᱵᱟᱯᱮ ᱦᱤᱡᱩᱜ ᱠᱟᱱ ᱠᱷᱟᱡ, ᱛᱚ ᱟᱯᱮ ᱦᱚᱸᱞᱮ ᱨᱟᱯᱟᱜ ᱯᱮᱭᱟ᱾ ᱤᱧ ᱫᱚ ᱫᱷᱚᱨᱚᱢ ᱥᱚᱢᱟᱡᱽ ᱵᱤᱥᱚᱭ ᱛᱮ ᱛᱷᱚᱲᱟᱧ ᱨᱚᱲ ᱞᱮᱫ ᱛᱮ ᱤᱧ ᱦᱚᱸ ᱟᱹᱰᱤ ᱢᱟᱨᱟᱝ ᱤᱭᱟᱹ ᱯᱟᱲᱟᱣ ᱟᱹᱫᱤᱧ ᱛᱟᱦᱮᱸᱜᱼᱟ᱾ ᱟᱫᱚ ᱟᱯᱮ ᱯᱮ ᱥᱮᱴᱮᱨ ᱠᱟᱱᱟ, ᱟᱹᱰᱤ ᱟᱹᱰᱤ ᱥᱟᱨᱦᱟᱣ ᱠᱤ ᱱᱚᱝᱠᱟ ᱟᱱᱮ ᱣᱟᱞᱟ ᱥᱚᱢᱚᱭ ᱨᱮ ᱟᱨᱦᱚᱸ ᱦᱤᱡᱩᱜ ᱯᱮ ᱟᱞᱮ ᱱᱤᱭᱟᱹ ᱪᱷᱮᱛᱨᱚ ᱨᱮ, ᱠᱤ ᱱᱤᱭᱟᱹ ᱥᱟᱹᱨᱤ ᱫᱷᱚᱨᱚᱢ ᱪᱤᱠᱟᱹ ᱛᱮᱵᱚᱱ ᱞᱟᱦᱟᱭᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱟᱯᱮ ᱥᱟᱱᱟᱢ ᱜᱚᱢᱠᱮ ᱠᱚ᱾ ᱢᱟ ᱛᱚᱵᱮ, ᱤᱧᱟᱹᱜ ᱧᱩᱛᱩᱢ ᱨᱟᱡᱮᱥ ᱠᱩᱢᱟᱨ ᱠᱤᱥᱠᱩ, ᱯᱚᱴᱤᱭᱟ ᱠᱷᱚᱱ ᱤᱧ ᱫᱚ ᱢᱤᱱᱟᱹᱧᱟ᱾ ᱴᱷᱤᱠ, ᱟᱹᱰᱤ ᱟᱹᱰᱤ᱾ ᱯᱮ ᱦᱮᱡ ᱟᱠᱟᱱ ᱞᱟᱹᱴᱩ ᱞᱟᱹᱴᱩ ᱚᱵᱷᱤᱜᱚᱛᱟ ᱱᱚᱰᱮ ᱯᱮ ᱥᱮᱴᱮᱨ ᱠᱟᱱ ᱯᱩᱴᱷᱤᱭᱟᱹ ᱯᱟᱨᱟᱝᱜᱚᱱ ᱦᱟᱭ ᱥᱠᱩᱞ ᱨᱮ, ᱟᱯᱮ ᱠᱚᱣᱟᱜ ᱵᱟᱰᱟᱭ ᱛᱮ, ᱟᱯᱮᱭᱟᱜ ᱞᱟᱹᱭ ᱥᱟᱰᱮ ᱨᱮ ᱟᱞᱮ ᱠᱚᱫᱚ, ᱤᱧ ᱦᱚᱸ ᱟᱹᱰᱤ ᱱᱟᱯᱟᱭᱤᱧ ᱵᱩᱡᱷᱟᱹᱣ ᱠᱮᱫᱟ ᱡᱮ ᱛᱮᱦᱮᱧ ᱵᱤᱱᱫᱤᱱ ᱥᱚᱢᱟᱡᱽ ᱥᱚᱢᱵᱚᱱᱫᱷᱮ ᱛᱮ ᱯᱮ ᱞᱟᱹᱭ ᱥᱟᱰᱮ ᱠᱮᱫ ᱛᱮ ᱤᱧ ᱦᱚᱸ ᱟᱹᱰᱤ ᱱᱟᱯᱟᱭᱤᱧ ᱵᱩᱡᱷᱟᱹᱣ ᱠᱮᱫᱟ᱾ ᱟᱞᱮ ᱛᱟᱞᱟ ᱨᱮᱠᱚ ᱵᱚᱞᱚ ᱟᱠᱟᱱ ᱱᱟᱣᱟ ᱛᱮ ᱱᱩᱠᱩ ᱥᱟᱨᱱᱟ ᱫᱷᱚᱨᱚᱢ ᱵᱟᱞᱟ, ᱛᱚ ᱱᱩᱠᱩ ᱠᱚ ᱢᱮᱱᱫᱟ ᱟᱞᱮᱭᱟᱜ ᱫᱷᱚᱨᱚᱢ ᱨᱮ ᱦᱤᱡᱩᱜ ᱯᱮ, ᱵᱟᱠᱷᱟᱡ ᱫᱚ ᱟᱯᱮ ᱞᱮ ᱨᱟᱯᱟᱜ ᱜᱚᱡ ᱯᱮᱭᱟ᱾ ᱱᱚᱝᱠᱟ ᱜᱮ ᱪᱟᱞᱟᱣᱮᱱ 2 ᱢᱟᱹᱦᱱᱟᱹ ᱞᱟᱦᱟᱨᱮ ᱡᱮ ᱤᱧᱟᱹᱜ ᱟᱛᱳ ᱨᱮ ᱢᱤᱫ ᱦᱚᱲᱮ ᱜᱚᱡ ᱮᱱᱟ᱾ ᱛᱚ ᱩᱱ ᱚᱠᱛᱮ ᱨᱮ ᱤᱧ ᱦᱚᱸ ᱚᱲᱟᱜ ᱨᱮᱜᱮᱧ ᱛᱟᱦᱮᱸ ᱠᱟᱱᱟ᱾ ᱟᱫᱚ ᱠᱚ ᱞᱟᱹᱭ ᱟᱹᱫᱤᱧᱟ, ᱱᱚᱝᱠᱟ ᱱᱚᱝᱠᱟ ᱯᱷᱟᱞᱱᱟ ᱵᱩᱰᱷᱤ ᱦᱚᱲᱮ ᱵᱟᱹᱲᱤᱡ ᱮᱱᱟ᱾ ᱟᱫᱚᱧ ᱢᱮᱛᱟᱜ ᱠᱚᱣᱟ, ᱟᱵᱚᱨᱮᱱ ᱡᱮᱛᱱᱟ ᱥᱚᱢᱟᱡᱽ ᱨᱮᱱ ᱢᱮᱱᱟᱜ ᱠᱚᱣᱟ, ᱪᱟᱦᱮ ᱫᱤᱠᱩ ᱠᱟᱱᱮ ᱪᱟᱦᱮ ᱦᱚᱲ ᱠᱟᱱᱮ, ᱜᱚᱡ ᱮᱱᱟᱭ ᱡᱚᱠᱷᱚᱱ ᱡᱚᱛᱚ ᱜᱮ ᱞᱟᱹᱭ ᱠᱚᱯᱮ᱾ ᱩᱱ ᱚᱠᱛᱮ ᱨᱮ ᱚᱱᱟ ᱥᱟᱨᱱᱟ ᱫᱷᱚᱨᱚᱢ ᱨᱮᱱ ᱢᱟᱹᱡᱷᱤ ᱦᱟᱲᱟᱢᱮ ᱢᱮᱱ ᱠᱮᱫᱟ ᱡᱮ ᱩᱱᱠᱩ ᱚᱲᱟᱜ ᱫᱚ ᱚᱠᱚᱭ ᱦᱚᱸ ᱵᱟᱵᱚᱱ ᱪᱟᱞᱟᱜᱼᱟ᱾ ᱛᱚ ᱚᱱᱟᱛᱮ ᱩᱱᱠᱩ ᱫᱚ ᱚᱠᱚᱭ ᱦᱚᱸ ᱵᱟᱠᱚ ᱦᱮᱡ ᱞᱮᱱᱟ᱾ ᱟᱞᱮ ᱡᱟᱣ ᱜᱮᱞᱮ ᱛᱟᱦᱮᱸ ᱠᱟᱱ, ᱟᱞᱮᱨᱮᱱ ᱵᱚᱭᱦᱟ ᱢᱤᱥᱨᱟ ᱠᱚ, ᱛᱮᱭᱟᱝ ᱛᱟᱠᱚ ᱠᱚ, ᱱᱩᱠᱩ ᱠᱚ ᱢᱤᱞᱟᱹᱣ ᱠᱟᱛᱮ ᱟᱞᱮ ᱚᱠᱟᱴᱟᱜ ᱠᱟᱹᱢᱤ ᱦᱩᱭᱩᱜ ᱫᱚᱨᱠᱟᱨ ᱛᱟᱦᱮᱸ ᱠᱟᱱᱟ, ᱚᱱᱟᱞᱮ ᱠᱟᱹᱢᱤ ᱠᱟᱫᱟ᱾ ᱩᱱ ᱠᱷᱚᱡ ᱜᱮ ᱤᱧ ᱵᱩᱡᱷᱟᱹᱣ ᱫᱟᱲᱮᱭᱟᱫᱟ ᱡᱮ ᱱᱩᱠᱩ ᱥᱟᱨᱱᱟ ᱫᱷᱚᱨᱚᱢ ᱨᱮᱱ ᱦᱚᱲ ᱫᱚ ᱟᱞᱮ ᱟᱵᱚ ᱦᱚᱲ ᱥᱚᱢᱟᱡᱽ, ᱡᱮ ᱦᱚᱲ ᱥᱚᱢᱟᱡᱽ ᱠᱚ ᱦᱟᱹᱴᱤᱧ ᱮᱫᱟ, ᱦᱚᱲ ᱠᱚ ᱦᱟᱹᱴᱤᱧᱮᱫ ᱠᱚᱣᱟ, ᱱᱚᱝᱠᱟ ᱛᱮ ᱫᱤᱠᱩ ᱯᱩᱥᱤ ᱥᱚᱸᱜᱮ ᱵᱟᱵᱚᱱ ᱞᱟᱹᱲᱦᱟᱹᱭ ᱫᱟᱲᱮᱭᱟᱜᱼᱟ᱾ ᱠᱳᱞᱠᱟᱛᱟ ᱠᱷᱚᱡ ᱱᱚᱜᱼᱚᱭ ᱛᱮᱦᱮᱧ ᱯᱮ ᱦᱮᱡ ᱟᱠᱟᱱ ᱟᱵᱚ ᱢᱤᱫᱴᱮᱱ ᱚᱱᱮ ᱠᱚ ᱢᱮᱱᱟ ᱥᱚᱢᱟᱡᱽ ᱥᱩᱫᱷᱟᱹᱨ, ᱫᱷᱚᱨᱢᱚ ᱵᱤᱨᱳᱫᱷ ᱛᱮᱫᱚ ᱵᱟᱵᱚᱱ, ᱮᱱᱛᱮ ᱵᱟᱯᱮ ᱢᱮᱱ ᱞᱮᱫ ᱛᱟᱵᱚᱱᱟ ᱥᱮ ᱚᱱᱟ ᱤᱭᱟᱹ ᱛᱚ ᱟᱵᱚ ᱢᱤᱫᱴᱮᱱ ᱥᱚᱢᱟᱡᱽ ᱥᱩᱫᱷᱟᱹᱨ, ᱟᱵᱚ ᱡᱮ ᱱᱚᱜᱼᱚᱭ ᱫᱤᱱ ᱯᱨᱚᱛᱤ ᱫᱤᱱ ᱱᱚᱜᱼᱚᱭ ᱞᱟᱛᱟᱨ ᱛᱮᱵᱚᱱ ᱪᱟᱞᱟᱜ ᱠᱟᱱ, ᱚᱱᱟ ᱠᱚ ᱢᱟᱱᱮ ᱟᱵᱚ ᱨᱟᱠᱟᱵᱚᱜ ᱞᱟᱹᱜᱤᱫ, ᱟᱵᱚ ᱦᱩᱫᱤᱥᱚᱜ ᱞᱟᱹᱜᱤᱫ ᱱᱚᱜᱼᱚᱭ ᱛᱮᱦᱮᱧ ᱯᱮ ᱵᱤᱱᱛᱤ ᱵᱷᱟᱨᱛᱤ ᱠᱮᱫ ᱛᱟᱵᱚᱱ, ᱚᱱᱟᱜᱮ ᱟᱹᱰᱤ ᱟᱹᱰᱤ ᱥᱟᱨᱦᱟᱣ᱾ ᱟᱨ ᱚᱱᱮ ᱠᱚ ᱢᱮᱱᱟ ᱛᱮᱦᱮᱧ ᱱᱚᱜᱼᱚᱭ ᱦᱟᱺᱰᱤ ᱧᱩ, ᱧᱩ ᱯᱟᱹᱣᱨᱟᱹ, ᱱᱚᱜᱼᱚ ᱱᱚᱣᱟ ᱛᱮᱜᱮ ᱟᱵᱚ ᱥᱟᱶᱛᱟᱞ ᱫᱚᱵᱚᱱ ᱥᱮ ᱟᱵᱚ ᱦᱚᱲ ᱫᱚ ᱟᱹᱫᱤᱵᱟᱹᱥᱤ ᱫᱚᱵᱚᱱ ᱪᱟᱞᱟᱜ ᱠᱟᱱᱟ ᱞᱟᱛᱟᱨ ᱛᱮ᱾ ᱛᱚ ᱚᱱᱟ ᱦᱤᱥᱟᱹᱵ ᱛᱮ ᱱᱚᱜᱼᱚᱭ ᱛᱮᱦᱮᱧ ᱵᱚᱱ ᱟᱸᱡᱚᱢ ᱠᱮᱫ, ᱚᱱᱠᱟ ᱜᱮ ᱡᱚᱛᱚ ᱦᱚᱲ ᱱᱚᱜᱼᱚᱭ ᱛᱤᱱᱟᱹᱜ ᱵᱚᱱ ᱟᱸᱡᱚᱢ ᱠᱮᱫ, ᱡᱚᱛᱚ ᱦᱚᱲ ᱚᱱᱟ ᱵᱚᱱ ᱢᱟᱱᱟᱣᱟ ᱟᱨ ᱛᱮᱦᱮᱧ ᱠᱷᱚᱡ ᱱᱚᱣᱟ ᱧᱩ ᱯᱟᱹᱣᱨᱟᱹ ᱧᱩ ᱦᱟᱺᱰᱤ ᱵᱚᱱ ᱠᱚᱢᱟ᱾ ᱟᱨ ᱱᱩᱠᱩ ᱜᱤᱫᱽᱨᱟᱹ ᱠᱚ ᱥᱤᱠᱪᱷᱟ ᱵᱚᱱ ᱮᱢᱟ ᱠᱚᱣᱟ, ᱡᱚᱛᱚ ᱦᱚᱲ ᱫᱟᱲᱮ ᱵᱚᱱ ᱮᱢᱟ ᱠᱚᱣᱟ, ᱚᱱᱟ ᱤᱭᱟᱹ ᱜᱮ ᱡᱚᱛᱚ ᱵᱚᱱ ᱠᱩᱨᱩᱢᱩᱴᱩᱭ ᱛᱟᱵᱚᱱᱟ᱾ ᱟᱨ ᱱᱚᱜᱼᱚᱭ ᱚᱱᱟ ᱠᱚ ᱢᱮᱱᱟ ᱛᱮᱦᱮᱧ ᱟᱹᱰᱤ ᱥᱚᱢᱚᱭ ᱠᱚᱢ ᱛᱟᱦᱮᱸ ᱠᱟᱱ ᱠᱟᱨᱚᱱ ᱛᱮ ᱵᱟᱠᱚ ᱦᱮᱡ ᱞᱮᱱ ᱛᱟᱵᱚᱱᱟ᱾ ᱟᱨ ᱱᱚᱝᱠᱟ ᱜᱮ ᱫᱤᱱ ᱮᱢᱚᱜ ᱛᱟᱵᱚᱱ ᱯᱮ, ᱥᱮ ᱱᱚᱝᱠᱟ ᱜᱮᱞᱮ ᱢᱟᱸᱜᱟᱣ ᱯᱮᱭᱟ ᱯᱮ᱾ ᱟᱨ ᱟᱯᱮ ᱦᱚᱸᱯᱮ ᱦᱤᱡᱩᱜᱚᱜᱼᱟ, ᱟᱨ ᱟᱞᱮ ᱦᱚᱸ ᱮᱱᱛᱮᱫ ᱡᱮ ᱥᱟᱸᱜᱮ ᱞᱮ ᱦᱤᱡᱩᱜᱚᱜ, ᱟᱨ ᱟᱨᱦᱚᱸ ᱞᱮ ᱵᱚᱞᱟᱣ ᱠᱚᱣᱟ᱾ ᱱᱚᱝᱠᱟ ᱜᱮ ᱱᱚᱜᱼᱚᱭ ᱚᱱᱮᱠ ᱠᱚ ᱢᱮᱱᱟ, ᱢᱤᱫᱴᱮᱱ ᱡᱚ ᱞᱟᱹᱜᱤᱫ ᱛᱮ ᱞᱟᱦᱟ ᱫᱚ ᱠᱟᱛᱷᱟᱡ ᱱᱚᱣᱟ ᱡᱟᱝ ᱨᱚᱦᱚᱭ ᱦᱩᱭᱩᱜᱚᱜᱼᱟ, ᱤᱱᱟᱹ ᱠᱟᱛᱮᱫ ᱡᱟᱱᱟᱢᱚᱜᱼᱟ, ᱫᱟᱜ ᱵᱚᱱ ᱫᱩᱞᱟ, ᱤᱱᱟᱹ ᱠᱟᱛᱮᱫ ᱵᱟᱦᱟᱜᱼᱟ, ᱡᱚᱜᱼᱟ᱾ ᱚᱱᱟ ᱞᱮᱠᱟᱛᱮ ᱛᱤᱦᱤᱧ ᱫᱚ ᱦᱩᱭᱱᱟ ᱵᱚᱞᱮ ᱡᱟᱝ ᱵᱚᱱ ᱨᱚᱦᱚᱭ ᱠᱮᱫᱟ᱾ ᱚᱱᱠᱟ ᱜᱮ ᱱᱚᱜᱼᱚᱭ ᱡᱟᱝ ᱛᱤᱦᱤᱧ ᱨᱚᱦᱚᱭᱱᱟ, ᱚᱱᱠᱟ ᱜᱮ ᱞᱟᱦᱟ ᱵᱚᱱ ᱪᱟᱞᱟᱜ ᱟᱵᱚᱱ᱾ ᱟᱨ ᱱᱚᱜᱼᱚᱭ ᱮᱣᱟᱨᱱᱮᱥ ᱯᱨᱳᱜᱨᱟᱢ ᱡᱮ ᱪᱟᱞᱟᱣᱮᱫ ᱵᱚᱱ, ᱥᱮ ᱟᱯᱮ ᱮᱱᱛᱮ ᱟᱯᱮ ᱯᱮ ᱪᱟᱞᱟᱣᱮᱫ, ᱱᱚᱣᱟ ᱫᱚ ᱡᱚᱛᱚ ᱦᱚᱲ ᱱᱤᱭᱟᱹ ᱛᱮᱜᱮ ᱵᱚᱱ ᱪᱟᱞᱟᱣᱟ᱾ ᱟᱨ ᱟᱹᱰᱤ ᱱᱟᱯᱟᱭ ᱜᱮ ᱵᱩᱡᱷᱟᱹᱣ ᱮᱱᱟ᱾ ᱟᱨ ᱱᱚᱝᱠᱟ ᱜᱮ ᱪᱟᱞᱟᱣ ᱛᱟᱵᱚᱱ ᱯᱮ, ᱟᱨ ᱟᱞᱮ ᱦᱚᱸ ᱜᱚᱲᱚ ᱞᱮ ᱮᱢᱚᱜᱼᱟ᱾ ᱟᱨ ᱟᱞᱮ ᱡᱮ ᱱᱚᱜᱼᱚᱭ ᱵᱤᱦᱟᱨ ᱨᱮ ᱡᱮ ᱱᱚᱜᱼᱚᱭ ᱯᱮ ᱢᱮᱱ ᱠᱮᱫ, ᱥᱤᱠᱪᱷᱟ ᱫᱚ ᱟᱹᱰᱤ ᱛᱮᱫ ᱜᱮ ᱥᱟᱹᱨᱤ ᱜᱮ ᱠᱚᱢ ᱜᱮᱭᱟ᱾ ᱪᱮᱫᱟᱜ ᱡᱮ ᱱᱚᱜᱼᱚᱭ 5 ᱠᱷᱚᱡ 8, 9 ᱠᱷᱚᱡ 10 ᱫᱷᱟᱹᱵᱤᱡ ᱠᱚ ᱯᱟᱲᱦᱟᱜ ᱠᱟᱱ ᱛᱟᱞᱮᱭᱟ ᱛᱟᱵᱚᱱᱟ ᱮᱱᱛᱮ, ᱟᱨ ᱞᱟᱦᱟᱛᱮ ᱵᱟᱠᱚ ᱯᱟᱲᱦᱟᱣ ᱫᱟᱲᱮᱭᱟᱜ ᱠᱟᱱᱟ᱾ ᱪᱮᱫᱟᱜ? ᱦᱚᱸᱜᱼᱚᱭ ᱡᱮ ᱧᱩ ᱯᱟᱹᱣᱨᱟᱹ, ᱧᱩ ᱨᱮᱜᱮ ᱱᱚᱜᱼᱚᱭ ᱡᱟᱭᱜᱟ ᱠᱚ, ᱡᱩᱢᱤ ᱠᱚ ᱥᱮ ᱩᱱᱟᱹᱜ ᱵᱟᱹᱱᱩᱜ ᱛᱟᱵᱚᱱᱟ ᱮᱱᱛᱮ, ᱫᱟᱲᱮ ᱜᱮ ᱵᱟᱹᱱᱩᱜ ᱛᱟᱵᱚᱱᱟ᱾ ᱚᱱᱛᱮ ᱯᱟᱲᱦᱟᱜ ᱞᱟᱹᱜᱤᱫ ᱛᱮ ᱠᱚᱢ ᱥᱮ ᱠᱚᱢ ᱯᱚᱭᱥᱟ ᱠᱷᱚᱨᱪᱟ ᱦᱩᱭᱩᱜᱚᱜᱼᱟ, ᱚᱱᱟ ᱞᱟᱹᱜᱤᱫ ᱵᱟᱹᱱᱩᱜᱼᱟ᱾ ᱠᱚᱢ ᱥᱮ ᱠᱚᱢ ᱱᱚᱜᱼᱚᱭ ᱛᱤᱱᱟᱹᱜ ᱡᱮ ᱦᱟᱺᱰᱤ ᱯᱟᱹᱣᱨᱟᱹ ᱧᱩᱭᱮᱫ, ᱚᱱᱟ ᱵᱚᱫᱚᱞ ᱡᱩᱫᱤ ᱯᱷᱚᱞ ᱰᱚᱞ ᱡᱚᱢ ᱞᱮᱠᱷᱟᱡ ᱥᱮ ᱱᱩᱠᱩ ᱜᱤᱫᱽᱨᱟᱹ ᱥᱮ ᱮᱱᱛᱮ ᱵᱚᱱ ᱫᱷᱮᱭᱟᱱ ᱞᱮᱠᱷᱟᱡ, ᱯᱟᱲᱦᱟᱣ ᱥᱮᱫ ᱵᱚᱱ ᱫᱷᱮᱭᱟᱱ ᱞᱮᱠᱷᱟᱡ, ᱛᱟᱦᱞᱮ ᱟᱹᱰᱤ ᱛᱮᱫ ᱜᱮ ᱤᱭᱟᱹ ᱫᱚ ᱦᱩᱭᱩᱜᱚᱜ ᱛᱟᱵᱚᱱᱟ᱾ ᱟᱫᱚ ᱚᱱᱟ ᱥᱚᱸᱜᱮ ᱛᱮᱜᱮ ᱱᱤᱭᱟᱹ ᱠᱟᱛᱷᱟ ᱫᱚᱧ ᱢᱩᱪᱟᱹᱫ ᱮᱫ ᱛᱟᱵᱚᱱᱟ᱾ ᱤᱧ ᱫᱚ ᱵᱟᱥᱩᱫᱮᱵ ᱠᱤᱥᱠᱩ, ᱠᱚᱴᱷᱚᱞᱰᱟᱺᱜᱤ, ᱟᱨ ᱱᱤᱛᱚᱜ ᱵᱚᱨᱛᱚᱢᱟᱱ ᱴᱷᱟᱠᱩᱨᱜᱚᱸᱡᱽ ᱨᱤᱧ ᱛᱟᱦᱮᱱ ᱠᱟᱱᱟ᱾ ᱟᱨ ᱤᱧ ᱫᱚ ᱥᱤᱢᱟ ᱥᱩᱨᱚᱠᱪᱷᱟ ᱵᱚᱞ ᱨᱮᱧ ᱥᱟᱨᱵᱷᱤᱥ ᱠᱟᱱ ᱛᱟᱵᱚᱱᱟ, ᱱᱚᱣᱟ ᱦᱮᱞᱛᱷ ᱰᱤᱯᱟᱨᱴᱢᱮᱱᱴ ᱨᱮ᱾ ᱱᱚᱜᱼᱚᱭ ᱯᱮ ᱦᱮᱡ ᱠᱟᱱ ᱛᱟᱵᱚᱱ ᱠᱳᱞᱠᱟᱛᱟ ᱠᱷᱚᱡ, ᱟᱨ ᱱᱚᱜᱼᱚᱭ ᱯᱮ ᱨᱚᱲ ᱠᱟᱛᱮ ᱵᱚᱱ ᱵᱩᱡᱷᱟᱹᱣᱟᱫ ᱞᱮᱯᱮ, ᱱᱚᱣᱟ ᱟᱹᱰᱤ ᱱᱟᱯᱟᱭ, ᱟᱹᱰᱤ ᱥᱟᱨᱦᱟᱣ ᱞᱮ ᱵᱩᱡᱷᱟᱹᱣ ᱠᱮᱫᱟ᱾ ᱟᱨ ᱱᱚᱝᱠᱟ ᱜᱮ ᱵᱟᱲᱮ ᱱᱚᱜᱼᱚᱭ ᱟᱵᱚ ᱦᱚᱲ ᱢᱟ ᱱᱚᱜᱼᱚ ᱱᱚᱝᱠᱟ ᱵᱟᱹᱭ ᱵᱟᱹᱭ ᱛᱮ ᱱᱚᱜᱼᱚ ᱱᱚᱝᱠᱟ ᱛᱟᱭᱚᱢ ᱪᱟᱞᱟᱜ ᱠᱟᱱᱟ ᱵᱚ᱾ ᱟᱵᱚ ᱟᱵᱟᱨ ᱱᱚᱝᱠᱟ ᱯᱮ ᱵᱟᱨᱦᱮ ᱠᱷᱚᱡ ᱯᱮ ᱱᱚᱝᱠᱟ ᱜᱚᱲᱚ ᱥᱚᱯᱚᱦᱚᱫ ᱯᱮ ᱮᱢᱟ ᱞᱮᱠᱷᱟᱡ ᱟᱞᱮ ᱦᱚᱸ ᱟᱹᱰᱤ ᱱᱟᱯᱟᱭ ᱞᱮ ᱵᱩᱡᱷᱟᱹᱣᱟ᱾ ᱟᱨ ᱟᱞᱮ ᱦᱚᱸ ᱠᱷᱩᱵ ᱫᱟᱲᱮ ᱞᱮ ᱵᱩᱡᱷᱟᱹᱣᱟ᱾ ᱟᱨ ᱱᱚᱣᱟ ᱤᱭᱟᱹ ᱛᱮ ᱱᱚᱣᱟ ᱡᱮᱢᱚᱱ ᱯᱮ ᱨᱚᱲ ᱠᱮᱫ, ᱱᱚᱣᱟ ᱫᱚ ᱟᱹᱰᱤ ᱱᱟᱯᱟᱭ, ᱟᱹᱰᱤ ᱥᱟᱨᱦᱟᱣ ᱞᱮ ᱵᱩᱡᱷᱟᱹᱣ ᱠᱮᱫᱟ, ᱟᱹᱰᱤ ᱱᱟᱯᱟᱭ᱾ ᱱᱚᱝᱠᱟ ᱜᱮ ᱜᱚᱲᱚ ᱮᱢᱟ ᱞᱮ ᱡᱟᱹᱨᱩᱲ᱾ ᱟᱨ ᱧᱩᱛᱩᱢ ᱤᱧᱟᱹᱜ ᱯᱩᱠᱷᱨᱤᱭᱟ ᱠᱷᱚᱡ ᱠᱩᱵᱨᱟᱡᱽ ᱢᱟᱨᱰᱤ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾